ᱵᱩᱥᱩᱵ ᱨᱤᱱᱤᱡ ᱡᱩᱫᱤ ᱵᱚᱸᱜᱟ ᱠᱟᱱᱟᱭ, ᱮᱱᱠᱷᱟᱱ ᱢᱟ ᱱᱟᱦᱟᱜ ᱟᱹᱞᱤᱧ ᱢᱟ ᱰᱟᱣᱩᱴ ᱜᱮᱞᱤᱧ ᱵᱩᱡᱷᱟᱹᱣᱟ᱾ ᱱᱚᱣᱟ ᱫᱚ ᱵᱩᱥᱩᱵ ᱨᱤᱱᱤᱡ ᱠᱟᱱ ᱫᱚ ᱱᱟᱦᱟᱜ ᱠᱚ ᱪᱟᱯᱟᱫ ᱜᱤᱰᱤ ᱠᱟᱭᱟ, ᱩᱱᱤ ᱫᱚ ᱪᱤᱠᱟᱢ ᱵᱚᱸᱜᱟᱭᱟ? ᱵᱚᱸᱜᱟ ᱵᱩᱨᱩ, ᱥᱠᱩᱞ ᱨᱮ ᱵᱚᱸᱜᱟ ᱵᱩᱨᱩ ᱫᱚ ᱛᱤᱱᱟᱹᱜ ᱴᱟ ᱡᱚᱛᱷᱟᱛᱚᱜ ᱠᱟᱱᱟ? ᱡᱩᱫᱤᱢ ᱵᱚᱸᱜᱟ ᱞᱮᱠᱷᱟᱱ ᱱᱩᱭ ᱵᱚᱸᱜᱟ ᱦᱟᱜ ᱱᱩᱱᱟᱹᱜ ᱫᱟᱲᱮ ᱢᱮᱱᱟᱜᱼᱟ, ᱟᱫᱚᱢ ᱯᱟᱥ ᱜᱮᱭᱟ᱾ ᱟᱫᱚ ᱚᱱᱟ ᱠᱷᱟᱹᱛᱤᱨ ᱛᱮ ᱡᱟᱦᱟᱸ ᱡᱚᱦᱚᱜ ᱱᱩᱭ ᱵᱚᱸᱜᱟ ᱠᱚ ᱵᱷᱟᱥᱟᱣᱮ ᱠᱟᱱᱟ, ᱟᱫᱚ ᱟᱹᱞᱤᱧ ᱫᱚ ᱦᱩᱯᱩᱡ ᱦᱩᱯᱩᱡ ᱛᱮ ᱩᱱᱤᱭᱟᱜ ᱚᱱᱟ ᱛᱤ ᱠᱟᱹᱴᱩᱵ ᱠᱚᱫᱚ ᱞᱤᱧ ᱠᱩᱢᱵᱽᱲᱩ ᱠᱮᱜᱼᱟ᱾ ᱥᱚᱨᱚᱥᱚᱛᱤ ᱠᱚ ᱵᱚᱸᱜᱟᱭᱮᱜᱼᱟ, ᱯᱩᱡᱟᱭᱮᱜᱼᱟ ᱠᱚ, ᱱᱚᱣᱟ ᱫᱚ ᱱᱟᱦᱟᱜ ᱰᱟᱭᱨᱮᱠᱴᱞᱤ ᱟᱵᱚᱣᱟᱜ ᱵᱨᱮᱱ ᱨᱮ ᱱᱟᱦᱟᱜ ᱠᱚ ᱤᱱᱡᱮᱠᱴ ᱮᱜᱼᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱨᱚ ᱢᱤᱫᱴᱟᱝ ᱱᱟᱣᱟ ᱥᱟᱛᱟᱢ ᱟᱛᱮ ᱵᱚᱱ ᱦᱮᱡ ᱮᱱᱟ᱾ ᱛᱮᱦᱮᱧ ᱵᱚᱱ ᱠᱟᱛᱷᱟ ᱞᱟᱹᱜᱤᱫ ᱥᱚᱨᱚᱥᱚᱛᱤ ᱯᱩᱡᱟᱹ ᱤᱫᱤ ᱠᱟᱛᱮ᱾ ᱱᱚᱜᱼᱚᱭ ᱡᱟᱦᱟᱸ ᱞᱮᱠᱟ ᱥᱚᱨᱚᱥᱚᱛᱤ ᱯᱩᱡᱟᱹ ᱦᱟᱸᱜ ᱥᱩᱨ ᱫᱤᱱ ᱨᱮᱜᱮ ᱦᱤᱡᱩᱜ ᱠᱟᱱᱟ, ᱮᱱᱠᱷᱟᱱ ᱥᱚᱨᱚᱥᱚᱛᱤ ᱯᱩᱡᱟᱹ ᱫᱚ ᱟᱵᱚᱣᱟᱜ ᱠᱟᱱᱟ ᱥᱮ ᱵᱟᱝ ᱠᱟᱱᱟ? ᱡᱩᱫᱤ ᱟᱵᱚᱣᱟᱜ ᱵᱟᱝ ᱠᱟᱱᱟ, ᱮᱱᱠᱷᱟᱱ ᱪᱮᱫᱟᱜ ᱠᱚ ᱢᱟᱱᱟᱣ ᱮᱫᱟ? ᱢᱟᱱᱟᱣ ᱞᱮᱠᱷᱟᱱ ᱪᱮᱫ ᱦᱩᱭᱩᱜᱼᱟ, ᱵᱟᱝ ᱢᱟᱱᱟᱣ ᱞᱮᱠᱷᱟᱱ ᱪᱮᱫ ᱦᱩᱭᱩᱜᱼᱟ, ᱱᱚᱣᱟ ᱠᱚ ᱥᱟᱱᱟᱢᱟᱜ ᱤᱫᱤ ᱠᱟᱛᱮ ᱵᱚᱱ ᱠᱟᱛᱷᱟᱜᱼᱟ᱾ ᱟᱨ ᱛᱮᱦᱮᱧ ᱤᱧ ᱥᱟᱶᱛᱮ ᱢᱮᱱᱟᱜ ᱠᱤᱱᱟ ᱦᱟᱸᱜ ᱩᱲᱤᱥᱥᱟ ᱠᱷᱚᱱᱟᱜ ᱵᱷᱚᱵᱮᱱᱫᱨᱚ ᱜᱚᱢᱠᱮ, ᱚᱱᱟ ᱥᱟᱶᱛᱮ ᱱᱤᱞᱟᱹᱢᱚᱱᱤ ᱜᱚᱢᱠᱮ ᱛᱟᱹᱠᱤᱱ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ᱾ ᱮᱠᱟᱞ, ᱮᱱᱠᱷᱟᱱ ᱮᱦᱚᱵ ᱨᱮ ᱠᱩᱠᱞᱤᱧ ᱫᱚᱦᱚᱭᱟ ᱱᱤᱞᱟᱹᱢᱚᱱᱤ ᱜᱚᱢᱠᱮ ᱴᱷᱮᱱ᱾ ᱱᱚᱜᱼᱚᱭ ᱡᱟᱦᱟᱸ ᱞᱮᱠᱟ ᱥᱚᱨᱚᱥᱚᱛᱤ ᱯᱩᱡᱟᱹ ᱥᱩᱨ ᱫᱤᱱ ᱨᱮᱜᱮ ᱦᱤᱡᱩᱜ ᱠᱟᱱᱟ, ᱮᱱᱠᱷᱟᱱ ᱥᱚᱨᱚᱥᱚᱛᱤ ᱯᱩᱡᱟᱹ ᱫᱚ ᱟᱵᱚᱣᱟᱜ ᱠᱟᱱᱟ ᱥᱮ ᱵᱟᱝ ᱠᱟᱱᱟ? ᱧᱮᱞ ᱵᱤᱱ, ᱛᱮᱦᱮᱧ ᱡᱟᱦᱟᱸ ᱠᱩᱠᱞᱤ ᱵᱤᱱ ᱟᱹᱜᱩ ᱠᱮᱜᱼᱟ ᱡᱮ ᱥᱚᱨᱚᱥᱚᱛᱤ ᱯᱩᱡᱟᱹ ᱫᱚ ᱟᱵᱚᱣᱟᱜ ᱠᱟᱱᱟ ᱪᱮ ᱵᱟᱝ ᱠᱟᱱᱟ, ᱱᱚᱰᱮ ᱫᱚ ᱱᱟᱦᱟᱜ ᱠᱟᱛᱷᱟ ᱠᱷᱚᱱ ᱜᱮ ᱵᱟᱲᱟᱭᱚᱜ ᱠᱟᱱᱟ, ᱟᱹᱵᱤᱱ ᱡᱟᱦᱟᱸ ᱠᱩᱠᱞᱤ ᱵᱤᱱ ᱮᱢᱮᱜᱼᱟ ᱡᱮ ᱵᱟᱝ ᱥᱚᱨᱚᱥᱚᱛᱤ ᱯᱩᱡᱟᱹ, ᱥᱚᱨᱚᱥᱚᱛᱤ ᱯᱩᱡᱟᱹ ᱫᱚ ᱱᱟᱦᱟᱜ ᱯᱩᱡᱟᱹ ᱠᱟᱱᱟ, ᱟᱨ ᱥᱚᱨᱚᱥᱚᱛᱤ ᱡᱟᱦᱟᱸ ᱧᱩᱛᱩᱢ ᱵᱤᱱ ᱞᱟᱹᱭᱮᱜᱼᱟ, ᱱᱤᱦᱟᱹᱛᱤ ᱚᱠᱚᱭ ᱠᱚᱭᱤᱡ ᱵᱚᱸᱜᱟ ᱠᱟᱱ ᱪᱚᱭ᱾ ᱢᱮᱱᱠᱷᱟᱱ ᱥᱚᱨᱚᱥᱚᱛᱤ ᱠᱚ ᱵᱚᱸᱜᱟᱭᱮᱜᱼᱟ, ᱟᱨ ᱡᱟᱹᱛᱤ ᱠᱚ ᱢᱮᱱ ᱠᱮᱫ ᱠᱷᱟᱱ ᱡᱟᱦᱟᱸ ᱜᱮ ᱟᱵᱚ ᱠᱷᱚᱱ ᱮᱴᱟᱜ ᱡᱟᱹᱛᱤ ᱢᱮᱱᱟᱜ ᱟᱠᱟᱫ ᱠᱚᱣᱟ, ᱦᱤᱱᱫᱩ ᱡᱟᱹᱛᱤ ᱠᱚ ᱵᱟᱠᱷᱟᱱ ᱮᱴᱟᱜ ᱠᱚ ᱡᱟᱦᱟᱸ ᱜᱮᱠᱚ ᱵᱚᱸᱜᱟᱭᱮᱜᱼᱟ, ᱱᱩᱠᱩ ᱫᱚ ᱥᱚᱨᱚᱥᱚᱛᱤ ᱠᱚ ᱵᱚᱸᱜᱟᱭᱮᱜᱼᱟ᱾ ᱥᱚᱨᱚᱥᱚᱛᱤ ᱢᱮᱱ ᱦᱚᱸ ᱮᱴᱟᱜ ᱜᱮ ᱵᱩᱡᱷᱟᱹᱜ ᱠᱟᱱᱟ, ᱟᱨ ᱵᱚᱸᱜᱟ ᱢᱮᱱ ᱠᱮᱫ ᱠᱷᱟᱱ ᱡᱟᱦᱟᱸ ᱜᱮ ᱱᱟᱦᱟᱜ ᱛᱮᱦᱮᱧ ᱥᱚᱨᱚᱥᱚᱛᱤ ᱵᱚᱸᱜᱟ ᱠᱚ ᱵᱚᱸᱜᱟᱭᱮᱜᱼᱟ, ᱱᱚᱣᱟ ᱦᱚᱸ ᱮᱴᱟᱜ ᱜᱮᱭᱟ᱾ ᱢᱮᱱᱠᱷᱟᱱ ᱮᱴᱟᱜ ᱜᱮ ᱠᱷᱟᱹᱛᱤᱨ ᱛᱮᱜᱮ ᱱᱟᱦᱟᱜ ᱟᱵᱚᱣᱟᱜ ᱫᱚ ᱱᱚᱣᱟ ᱫᱚ ᱵᱟᱝ ᱠᱟᱱᱟ᱾ ᱮᱠᱟᱞ᱾ ᱮᱱᱠᱷᱟᱱ ᱵᱷᱚᱵᱮᱱᱫᱚᱨ ᱜᱚᱢᱠᱮ, ᱡᱟᱦᱟᱸ ᱞᱮᱠᱟ ᱦᱟᱸᱜ ᱱᱤᱞᱟᱹᱢᱚᱱᱤ ᱜᱚᱢᱠᱮ ᱛᱟᱹᱠᱤᱱ ᱠᱤᱱ ᱢᱮᱱ ᱮᱫᱟ, ᱥᱚᱨᱚᱥᱚᱛᱤ ᱯᱩᱡᱟᱹ ᱟᱵᱚᱣᱟᱜ ᱵᱟᱝ ᱠᱟᱱᱟ᱾ ᱮᱱᱠᱷᱟᱱ ᱱᱚᱰᱮ ᱟᱵᱚᱨᱮᱱ ᱦᱟᱸᱜ ᱡᱩᱣᱟᱹᱱ ᱠᱚ ᱫᱚᱢᱮ ᱡᱟᱹᱥᱛᱤ ᱥᱚᱨᱚᱥᱚᱛᱤ ᱯᱩᱡᱟᱹ ᱨᱮ ᱠᱚ ᱪᱟᱞᱟᱜ ᱟᱠᱚ, ᱥᱚᱨᱚᱥᱚᱛᱤ ᱯᱩᱡᱟᱹ ᱯᱩᱥᱯᱟᱧᱡᱚᱞᱤ ᱮᱢ ᱠᱚ᱾ ᱮᱱᱠᱷᱟᱱ ᱱᱚᱣᱟᱴᱟᱜ ᱪᱮᱫᱟᱜ ᱧᱮᱞᱚᱜ ᱠᱟᱱᱟ ᱡᱟᱹᱥᱛᱤ ᱠᱷᱚᱱᱟᱜ ᱡᱟᱹᱥᱛᱤ? ᱟᱫᱚ ᱱᱚᱣᱟ ᱱᱟᱦᱟᱜ ᱟᱹᱞᱤᱧ ᱢᱟ ᱡᱚᱛᱚᱣᱟᱜ ᱜᱮ ᱠᱟᱛᱷᱟ ᱱᱟᱦᱟᱜ ᱟᱹᱪᱩᱨ ᱫᱷᱟᱨᱟ ᱠᱟᱛᱮ ᱜᱮᱞᱤᱧ ᱨᱚᱲᱟ᱾ ᱟᱵᱚ ᱡᱚᱠᱷᱚᱱ ᱵᱷᱟᱨᱚᱛ ᱱᱟᱦᱟᱜ ᱡᱮᱛᱮ ᱵᱮᱲᱮ ᱥᱣᱟᱫᱷᱤᱱ ᱮᱱᱟ, ᱵᱷᱟᱨᱚᱛ ᱥᱣᱟᱫᱷᱤᱱᱮᱱ ᱛᱟᱭᱚᱢ ᱡᱚᱠᱷᱚᱱ ᱟᱵᱚ ᱥᱠᱩᱞ ᱠᱚ ᱵᱮᱱᱟᱣ ᱠᱮᱜᱼᱟ, ᱟᱥᱲᱟ ᱠᱚᱠᱚ ᱵᱮᱱᱟᱣ ᱠᱮᱜᱼᱟ ᱫᱤᱠᱩ ᱠᱚ, ᱥᱴᱮᱴ ᱠᱚ ᱦᱟᱹᱴᱤᱧ ᱠᱮᱜᱼᱟ ᱡᱮᱛᱮ ᱵᱮᱲᱮ, ᱥᱤᱠᱠᱷᱟ ᱱᱤᱛᱤ ᱡᱮᱛᱮ ᱵᱮᱲᱮ ᱠᱚ ᱵᱮᱱᱟᱣ ᱠᱮᱜᱼᱟ, ᱱᱩᱠᱩ ᱡᱟᱦᱟᱸᱭ ᱱᱟᱦᱟᱜ ᱟᱵᱚ ᱵᱨᱟᱦᱢᱚᱬᱵᱟᱫᱤ, ᱢᱚᱱᱩᱵᱟᱫᱤ, ᱢᱚᱱᱩᱵᱟᱫᱤ ᱪᱤᱱᱛᱟ ᱫᱷᱟᱨᱟ ᱦᱚᱲ ᱥᱠᱩᱞ ᱨᱮ ᱟᱠᱚ ᱢᱤᱫᱴᱟᱝ, ᱟᱠᱚᱣᱟᱜ ᱢᱤᱫᱴᱟᱝ ᱯᱩᱡᱟ, ᱟᱠᱚᱣᱟᱜ ᱵᱚᱸᱜᱟ ᱵᱩᱨᱩ ᱨᱮᱱᱟᱜ ᱥᱮᱨᱣᱟ, ᱱᱚᱣᱟ ᱯᱚᱯᱩᱞᱟᱨᱤᱴᱤ ᱠᱷᱟᱹᱛᱤᱨ ᱛᱮ, ᱪᱷᱟᱨᱟᱣ ᱟᱨ ᱯᱟᱥᱱᱟᱣ ᱠᱷᱟᱹᱛᱤᱨ ᱛᱮ ᱱᱩᱠᱩ ᱫᱚ ᱪᱮᱫ ᱠᱚ ᱪᱤᱠᱟ ᱠᱮᱜᱼᱟ? ᱥᱠᱩᱞ ᱨᱮ ᱱᱚᱣᱟ ᱠᱚ ᱥᱟᱢᱵᱟᱣ ᱠᱟᱫᱟ᱾ ᱥᱠᱩᱞ ᱨᱮ ᱡᱚᱠᱷᱚᱱ ᱠᱚ ᱥᱟᱢᱵᱟᱣ ᱠᱮᱜᱼᱟ ᱱᱚᱣᱟ ᱡᱤᱱᱤᱥ, ᱮᱱᱠᱷᱟᱱ ᱟᱵᱚ ᱡᱟᱦᱟᱸᱭ ᱠᱚᱜᱮ ᱵᱚᱱ ᱚᱞᱚᱜ ᱠᱟᱱ, ᱮᱱᱠᱷᱟᱱ ᱚᱞᱚᱜ ᱠᱟᱱ ᱠᱷᱟᱱ ᱢᱟᱵᱚᱱ ᱥᱠᱩᱞ ᱨᱮᱱᱟᱜ ᱮᱰᱢᱤᱱᱤᱥᱴᱨᱮᱥᱚᱱ ᱞᱮᱠᱟ ᱤᱫᱤ ᱠᱟᱛᱮ ᱜᱚᱬᱮᱥ ᱯᱩᱡᱟ, ᱥᱚᱨᱚᱥᱚᱛᱤ ᱯᱩᱡᱟ ᱠᱚᱫᱚ ᱦᱩᱭᱩᱜᱼᱟ᱾ ᱮᱱᱠᱷᱟᱱ ᱚᱸᱰᱮ ᱢᱟ ᱟᱵᱚ ᱡᱚᱠᱷᱚᱱ ᱵᱚᱱ ᱚᱞᱚᱜ ᱠᱟᱱᱟ, ᱟᱵᱚ ᱦᱚᱸ ᱚᱱᱟ ᱡᱟᱦᱟᱱᱟᱜ ᱥᱠᱩᱞ ᱠᱚᱢᱤᱴᱤ ᱨᱮ ᱚᱞᱚᱜ ᱜᱤᱫᱽᱨᱟᱹ ᱠᱚ ᱱᱟᱦᱟᱜ ᱥᱚᱠᱛᱚ ᱠᱚ ᱯᱤᱥᱟᱹᱜ ᱠᱟᱱᱟ᱾ ᱟᱨ ᱟᱠᱚᱣᱟᱜ ᱠᱟᱞᱪᱟᱨ ᱡᱟᱦᱟᱱᱟᱜ ᱟᱵᱚ ᱪᱮᱛᱟᱱ ᱨᱮ, ᱟᱵᱚᱣᱟᱜ ᱵᱨᱮᱱ ᱨᱮ, ᱟᱵᱚᱣᱟᱜ ᱢᱮᱱᱴᱟᱞᱤᱴᱤ, ᱚᱱᱟ ᱫᱚ ᱱᱟᱦᱟᱜ ᱠᱚ ᱟᱵᱚ ᱴᱷᱮᱱ ᱱᱟᱦᱟᱜ ᱠᱚ ᱞᱟᱫᱮ ᱠᱮᱜᱼᱟ᱾ ᱞᱟᱫᱮ ᱠᱮᱫ ᱠᱷᱟᱱ ᱵᱚᱱ ᱪᱮᱫ ᱪᱤᱠᱟᱹᱜ ᱠᱟᱱᱟ? ᱱᱚᱣᱟ ᱠᱚ ᱯᱟᱹᱛᱭᱟᱹᱣ ᱦᱚᱪᱚ ᱠᱮᱫ ᱵᱚᱱᱟ, ᱱᱩᱭ ᱫᱚ ᱥᱚᱠᱛᱚ ᱜᱮᱭᱟᱱᱮ ᱮᱢᱚᱜᱼᱟ ᱢᱮᱱᱛᱮ᱾ ᱟᱫᱚ ᱢᱟᱥᱮ ᱵᱟᱹᱵᱩ ᱞᱟᱹᱭ ᱵᱤᱱ, ᱵᱷᱟᱨᱚᱛ ᱨᱮᱱᱟᱜ ᱛᱮᱦᱮᱧ ᱫᱤᱥᱚᱢ ᱨᱮ ᱡᱚᱛᱚ ᱥᱠᱩᱞ ᱨᱮᱜᱮ ᱱᱟᱦᱟᱜ ᱥᱚᱨᱚᱥᱚᱛᱤ ᱠᱚ ᱯᱩᱡᱟᱹᱭᱟ᱾ ᱮᱱᱠᱷᱟᱱ ᱵᱷᱟᱨᱚᱛ ᱨᱮᱱᱟᱜ ᱞᱤᱴᱟᱨᱮᱥᱤ ᱦᱟᱨ ᱠᱚᱢᱟ ᱪᱮ ᱰᱷᱮᱨᱟ? ᱡᱟᱯᱟᱱ, ᱟᱢᱮᱨᱤᱠᱟ, ᱡᱟᱨᱢᱟᱱᱤ, ᱯᱷᱨᱟᱱᱥ, ᱥᱩᱭᱡᱟᱨᱞᱮᱱᱰ, ᱡᱟᱦᱟᱸ ᱜᱮ ᱫᱤᱥᱚᱢ ᱠᱚ, ᱮᱴᱟᱜ ᱫᱤᱥᱚᱢ ᱠᱚ ᱦᱩᱭ ᱠᱚᱜ, ᱚᱱᱟ ᱨᱮᱱᱟᱜ ᱞᱤᱴᱟᱨᱮᱥᱤ ᱨᱮᱱᱟᱜ ᱦᱟᱨᱚ ᱟᱨ ᱩᱱᱠᱩᱣᱟᱜ ᱮᱡᱩᱠᱮᱥᱚᱱ ᱨᱮᱱᱟᱜ ᱰᱮᱵᱷᱞᱚᱯᱢᱮᱱᱴ ᱡᱟᱦᱟᱸ ᱛᱤᱱᱟᱹᱜ ᱦᱩᱭᱩᱜ ᱠᱟᱱᱟ, ᱚᱱᱟ ᱠᱷᱚᱱ ᱫᱚ ᱟᱵᱚ ᱵᱷᱟᱨᱚᱛ ᱨᱮᱭᱟᱜ ᱮᱡᱩᱠᱮᱥᱚᱱ ᱟᱨ ᱞᱤᱴᱟᱨᱮᱥᱤ ᱨᱮᱱᱟᱜ ᱨᱮᱥᱤᱭᱳ ᱛᱮᱫ ᱫᱚ ᱟᱹᱰᱤ ᱛᱮᱫ ᱠᱚᱢᱟ᱾ ᱮᱱᱠᱷᱟᱱ ᱱᱚᱣᱟ ᱡᱟᱦᱟᱸ ᱥᱚᱨᱚᱥᱚᱛᱤ ᱠᱚ ᱵᱚᱸᱜᱟᱭᱮᱜᱼᱟ, ᱯᱩᱡᱟᱭᱮᱜᱼᱟ ᱠᱚ, ᱱᱚᱣᱟ ᱫᱚ ᱱᱟᱦᱟᱜ ᱰᱟᱭᱨᱮᱠᱴᱞᱤ ᱟᱵᱚᱣᱟᱜ ᱵᱨᱮᱱ ᱨᱮ ᱱᱟᱦᱟᱜ ᱠᱚ ᱤᱱᱡᱮᱠᱴ ᱮᱜᱼᱟ᱾ ᱚᱱᱟ ᱠᱷᱟᱹᱛᱤᱨ ᱛᱮ ᱟᱵᱚ ᱪᱮᱫ ᱠᱚᱵᱚᱱ ᱪᱤᱠᱟᱹᱜ ᱠᱟᱱᱟ, ᱟᱵᱚ ᱡᱚᱠᱷᱚᱱ ᱵᱚᱱ ᱚᱞᱚᱜ ᱠᱟᱱᱟ, ᱵᱟᱵᱟ ᱠᱚ ᱡᱚᱠᱷᱚᱱ ᱠᱚ ᱚᱞ ᱠᱮᱜᱼᱟ, ᱮᱱᱠᱷᱟᱱ ᱚᱱᱟ ᱜᱚᱬᱮᱥ ᱯᱩᱡᱟ, ᱥᱚᱨᱚᱥᱚᱛᱤ ᱯᱩᱡᱟ ᱠᱚ ᱧᱮᱞ ᱧᱟᱢ ᱠᱮᱜᱼᱟ᱾ ᱚᱱᱟ ᱫᱚ ᱪᱮᱫ ᱪᱤᱠᱟᱹᱜ ᱠᱟᱱᱟ, ᱦᱟᱢᱟᱞ ᱟᱨ ᱨᱟᱣᱟᱞᱟᱜ ᱠᱟᱛᱷᱟ ᱫᱚ ᱵᱟᱝ ᱠᱚ ᱪᱟᱨᱪᱟ ᱞᱟᱜᱼᱟ, ᱵᱟᱠᱚ ᱵᱤᱪᱟᱹᱨ ᱞᱟᱜᱼᱟ᱾ ᱟᱨ ᱛᱮᱦᱮᱧ ᱡᱟᱦᱟᱸ ᱞᱮᱠᱟ ᱟᱵᱚ ᱢᱤᱫᱴᱟᱝ ᱛᱚᱨᱠᱚ ᱨᱮᱱᱟᱜ ᱠᱟᱛᱷᱟ ᱵᱚᱱ ᱟᱹᱜᱩᱭᱮᱜᱼᱟ, ᱟᱨ ᱛᱮᱦᱮᱧ ᱡᱟᱦᱟᱸ ᱞᱮᱠᱟ ᱟᱵᱚᱣᱟᱜ ᱠᱟᱛᱷᱟ ᱟᱠᱚᱣᱟᱜ ᱡᱟᱦᱟᱸ ᱞᱮᱠᱟ ᱠᱚ ᱢᱩᱴᱷᱟᱹᱱ ᱵᱮᱱᱟᱣ ᱠᱟᱛᱮ ᱠᱚ ᱫᱮᱠᱷᱟᱣᱟᱫ ᱵᱚᱱᱟ, ᱧᱮᱞ ᱡᱚᱝ ᱦᱚᱸ ᱱᱟᱦᱟᱜ ᱟᱹᱰᱤ ᱱᱟᱯᱟᱭ᱾ ᱢᱮᱱᱠᱷᱟᱱ ᱱᱚᱣᱟ ᱡᱟᱦᱟᱸ ᱵᱚᱸᱜᱟ ᱨᱮᱱᱟᱜ ᱵᱤᱫᱷᱤ ᱵᱤᱫᱷᱟᱱ ᱠᱚ ᱥᱟᱢᱵᱟᱣ ᱟᱠᱟᱫᱟ, ᱮᱱᱠᱷᱟᱱ ᱟᱵᱚᱣᱟᱜ ᱵᱨᱮᱱ ᱨᱮ ᱵᱟᱥᱟᱭᱮᱱᱟ᱾ ᱚᱱᱟ ᱠᱷᱟᱹᱛᱤᱨ ᱛᱮ ᱱᱟᱦᱟᱜ ᱛᱮᱦᱮᱧ ᱯᱩᱥᱯᱟᱧᱡᱚᱞᱤ ᱞᱮᱠᱟᱱᱟᱜ ᱦᱩᱭᱩᱜ ᱠᱟᱱ, ᱠᱤᱵᱟ ᱱᱚᱰᱤᱭᱟᱹ ᱥᱟᱵ ᱠᱟᱛᱮ ᱠᱚ ᱪᱟᱞᱟᱜ ᱠᱟᱱ, ᱚᱱᱟ ᱠᱷᱟᱹᱛᱤᱨ ᱜᱮ ᱱᱟᱦᱟᱜ ᱠᱚ ᱪᱟᱞᱟᱜ ᱠᱟᱱᱟ᱾ ᱟᱨ ᱵᱟᱝᱠᱷᱟᱱ ᱫᱚ ᱦᱩᱱᱟᱹᱝ ᱮᱠᱟᱞ᱾ ᱚᱱᱟ ᱥᱟᱶᱛᱮ, ᱮᱠᱟᱞ, ᱮᱠᱟᱞ, ᱡᱟᱦᱟᱸ ᱞᱮᱠᱟ ᱜᱚᱝᱠᱮ ᱵᱤᱱ ᱢᱮᱱ ᱠᱮᱫᱟ, ᱱᱚᱰᱮ ᱟᱵᱚ ᱯᱩᱨᱟᱹ ᱦᱤᱱᱫᱩ ᱵᱤᱪᱟᱹᱨ ᱫᱷᱟᱨᱟ ᱠᱚ ᱥᱟᱢᱵᱟᱭᱮᱫ ᱵᱚᱱᱟ᱾ ᱚᱱᱟ ᱥᱟᱶᱛᱮ ᱱᱤᱞᱟᱹᱢᱚᱱᱤ ᱜᱚᱝᱠᱮ, ᱡᱟᱦᱟᱸ ᱞᱮᱠᱟ ᱵᱷᱚᱵᱮᱱᱫᱨᱚ ᱜᱚᱝᱠᱮ ᱛᱟᱹᱠᱤᱱ ᱦᱚᱸ ᱢᱤᱫᱴᱮᱱ ᱠᱟᱛᱷᱟ ᱠᱤᱱ ᱢᱮᱱ ᱠᱮᱫᱟ, ᱡᱟᱦᱟᱸ ᱠᱚᱫᱚ ᱠᱚ ᱞᱟᱹᱭ ᱫᱟᱠᱚ ᱡᱮ ᱥᱚᱨᱚᱥᱚᱛᱤ ᱯᱩᱡᱟᱹ ᱵᱚᱱ ᱯᱩᱡᱟᱹ ᱞᱮᱠᱷᱟᱱ ᱫᱚᱢᱮ ᱛᱟᱵᱚᱱ ᱜᱮᱭᱟᱱ ᱦᱩᱭᱩᱜᱼᱟ, ᱚᱞᱚᱜ ᱯᱟᱲᱦᱟᱣ ᱛᱟᱵᱚᱱ ᱡᱟᱹᱥᱛᱤᱜᱼᱟ, ᱱᱩᱭ ᱫᱚ ᱚᱞ ᱯᱟᱲᱦᱟᱣᱤᱡ ᱵᱚᱸᱜᱟ ᱠᱟᱱᱟᱭ᱾ ᱮᱱᱠᱷᱟᱱ ᱥᱟᱹᱨᱤᱜᱮ ᱪᱮᱫ ᱱᱩᱭ ᱫᱚ ᱚᱞᱚᱜ ᱯᱟᱲᱦᱟᱣᱤᱡ ᱵᱚᱸᱜᱟ ᱠᱟᱱᱟᱭ? ᱱᱩᱭ ᱵᱚᱸᱜᱟ ᱞᱮᱠᱷᱟᱱ ᱥᱟᱹᱨᱤᱜᱮ ᱪᱮᱫ ᱵᱤᱫᱽᱫᱟ ᱛᱟᱵᱚᱱ ᱫᱚᱢᱮ ᱡᱟᱹᱥᱛᱤᱜᱼᱟ? ᱧᱮᱞ ᱵᱤᱱ ᱜᱚᱝᱠᱮ, ᱟᱹᱞᱤᱧ ᱞᱤᱧ ᱞᱟᱹᱭᱟ, ᱱᱚᱣᱟ ᱡᱟᱦᱟᱸ ᱠᱟᱛᱷᱟ, ᱱᱚᱣᱟ ᱨᱮᱭᱟᱜ ᱯᱨᱚᱢᱟᱬ ᱫᱚ ᱟᱹᱞᱤᱧ ᱱᱤᱡᱮ ᱦᱚᱸᱞᱤᱧ ᱯᱨᱚᱢᱟᱬ ᱟᱠᱟᱫ ᱜᱮᱭᱟ᱾ ᱡᱚᱠᱷᱚᱱ ᱱᱚᱣᱟ ᱫᱚ ᱱᱩᱭ ᱡᱟᱦᱟᱸ ᱵᱚᱸᱜᱟ ᱱᱟᱦᱟᱜ ᱠᱚ ᱢᱮᱱᱮᱜᱼᱟ, ᱥᱚᱨᱚᱥᱚᱛᱤ ᱵᱚᱸᱜᱟ ᱫᱚ ᱟᱹᱰᱤ ᱥᱚᱠᱛᱚ ᱵᱤᱫᱽᱫᱟᱫᱟᱛᱤ ᱠᱟᱱᱟᱭ, ᱵᱟᱠᱷᱟᱱ ᱫᱚ ᱟᱹᱰᱤ ᱥᱚᱠᱛᱚ ᱜᱮᱭᱟᱱᱮ ᱮᱢᱚᱜᱼᱟ ᱟᱨ ᱟᱹᱰᱤ ᱥᱚᱠᱛᱚᱢ ᱯᱟᱥᱟ᱾ ᱟᱫᱚ ᱟᱹᱞᱤᱧᱟᱜ ᱠᱟᱛᱷᱟ ᱜᱮᱞᱤᱧ ᱞᱟᱹᱭᱟ, ᱟᱹᱞᱤᱧ ᱦᱚᱸ ᱱᱚᱣᱟ ᱤᱫᱤ ᱠᱟᱛᱮ ᱫᱚ ᱡᱚᱠᱷᱚᱱ ᱫᱤᱠᱩ ᱠᱚᱣᱟᱜ ᱠᱟᱛᱷᱟ ᱛᱮ ᱟᱹᱞᱤᱧ ᱦᱚᱸᱞᱤᱧ ᱯᱟᱹᱛᱭᱟᱹᱣ ᱞᱮᱱ ᱜᱮᱭᱟ᱾ ᱥᱠᱩᱞ ᱥᱚᱢᱚᱭ ᱨᱮᱫᱚ ᱩᱱ ᱡᱚᱦᱚᱜ ᱫᱚ ᱟᱹᱞᱤᱧ ᱦᱚᱸ ᱱᱚᱝᱠᱟ ᱠᱚᱠᱞᱚ ᱜᱮᱞᱤᱧ ᱛᱟᱦᱮᱸ ᱠᱟᱱᱟ, ᱡᱟᱦᱟᱸ ᱪᱮ ᱫᱤᱠᱩᱣᱟᱜ ᱠᱟᱛᱷᱟ ᱛᱮ, ᱟᱨ ᱡᱚᱠᱷᱚᱱ ᱫᱤᱠᱩ ᱥᱠᱩᱞ ᱨᱮᱜᱮ ᱵᱚᱞᱚᱜ ᱠᱟᱱ ᱛᱟᱦᱮᱸᱫ, ᱫᱤᱠᱩ ᱥᱠᱩᱞ ᱨᱮ ᱵᱚᱞᱚᱜ ᱠᱟᱱᱟ ᱢᱟᱱᱮ ᱟᱠᱚᱣᱟᱜ ᱨᱟᱡᱽ, ᱟᱠᱚᱣᱟᱜ ᱨᱟᱭ ᱜᱮ ᱡᱚᱛᱚᱣᱟᱜ ᱪᱟᱞᱟᱜ ᱠᱟᱱᱟ᱾ ᱟᱫᱚ ᱩᱱ ᱡᱚᱦᱚᱜ ᱫᱚ ᱟᱹᱞᱤᱧ ᱦᱚᱸ ᱵᱚᱸᱜᱟ ᱵᱩᱨᱩ ᱨᱮᱫᱚ ᱟᱹᱰᱤ ᱥᱚᱠᱛᱚ ᱞᱤᱧ ᱢᱮᱥᱟ ᱞᱮᱱᱟ᱾ ᱢᱮᱱᱠᱷᱟᱱ ᱟᱹᱞᱤᱧ ᱞᱤᱧ ᱵᱤᱰᱟᱹᱣ ᱠᱮᱜᱼᱟ, ᱟᱪᱪᱷᱟ, ᱥᱟᱹᱨᱤ ᱜᱮᱠᱚ ᱢᱮᱱᱟ ᱡᱮ ᱵᱟᱝᱜᱮ, ᱢᱟᱱᱮ ᱱᱩᱭ ᱡᱟᱦᱟᱸ ᱥᱚᱨᱚᱥᱚᱛᱤᱢ ᱵᱚᱸᱜᱟ ᱞᱮᱠᱷᱟᱱ ᱱᱩᱭ ᱵᱚᱸᱜᱟ ᱦᱟᱜ ᱱᱩᱱᱟᱹᱜ ᱫᱟᱲᱮ ᱢᱮᱱᱟᱜᱼᱟ, ᱟᱫᱚᱢ ᱯᱟᱥ ᱜᱮᱭᱟ᱾ ᱟᱫᱚ ᱚᱱᱟ ᱠᱷᱟᱹᱛᱤᱨ ᱛᱮ ᱡᱟᱦᱟᱸ ᱡᱚᱦᱚᱜ ᱱᱩᱭ ᱵᱚᱸᱜᱟ ᱠᱚ ᱵᱷᱟᱥᱟᱣᱮ ᱠᱟᱱᱟ, ᱟᱫᱚ ᱟᱹᱞᱤᱧ ᱫᱚ ᱦᱩᱯᱩᱡ ᱦᱩᱯᱩᱡ ᱛᱮ ᱩᱱᱤᱭᱟᱜ ᱚᱱᱟ ᱛᱤ ᱠᱟᱹᱴᱩᱵ ᱠᱚᱫᱚ ᱞᱤᱧ ᱠᱩᱢᱵᱽᱲᱩ ᱠᱮᱜᱼᱟ᱾ ᱟᱫᱚ ᱚᱱᱟ ᱵᱷᱟᱥᱟᱣ ᱡᱚᱦᱚᱜ ᱫᱚ ᱟᱹᱰᱤ ᱥᱚᱠᱛᱚ ᱞᱤᱧ ᱡᱩᱞᱩᱝ ᱮᱱᱟ, ᱟᱨ ᱚᱱᱟ ᱫᱚᱞᱤᱧ ᱥᱟᱵ ᱛᱟᱨᱟ ᱠᱮᱜᱼᱟ᱾ ᱥᱟᱵ ᱛᱟᱨᱟ ᱠᱟᱛᱮ ᱟᱫᱚ ᱟᱹᱞᱤᱧ ᱡᱟᱦᱟᱸ ᱨᱮ ᱱᱟᱦᱟᱜ ᱞᱤᱧ ᱜᱤᱛᱤᱡᱼᱟ, ᱚᱱᱟ ᱥᱩᱨ ᱨᱮ ᱵᱟᱠᱥᱟ ᱛᱟᱦᱮᱸ ᱠᱟᱱᱟ, ᱚᱸᱰᱮ ᱫᱚ ᱫᱤᱱ ᱜᱮᱞᱤᱧ ᱫᱷᱩᱬᱟᱹ ᱫᱷᱟᱯᱟᱭᱟ᱾ ᱟᱨ ᱥᱚᱠᱛᱚ ᱞᱤᱧ ᱧᱩᱛᱩᱢᱮᱭᱟ ᱟᱨ ᱥᱚᱠᱛᱚ ᱞᱤᱧ ᱫᱷᱮᱭᱟᱱᱟ᱾ ᱟᱫᱚ ᱢᱮᱱᱠᱷᱟᱱ ᱫᱚ ᱯᱚᱨᱤᱠᱠᱷᱟ ᱨᱮᱫᱚ ᱵᱟᱹᱞᱤᱧ ᱯᱟᱥ ᱫᱟᱲᱮᱭᱟᱫᱟ᱾ ᱟᱫᱚ ᱩᱱᱤ ᱵᱚᱸᱜᱟ ᱢᱟ ᱩᱱᱟᱹᱜ ᱞᱤᱧ ᱫᱷᱮᱭᱟᱱ ᱠᱮᱫᱮᱭᱟ, ᱩᱱᱟᱹᱜ ᱥᱚᱠᱛᱚ ᱞᱤᱧ ᱥᱮᱵᱟ ᱠᱮᱫᱮᱭᱟ, ᱟᱨᱦᱚᱸ ᱞᱤᱧ ᱯᱷᱮᱞ ᱮᱱᱟ᱾ ᱟᱫᱚ ᱩᱱ ᱡᱚᱦᱚᱜ ᱠᱷᱚᱱ ᱴᱷᱤᱠᱟᱹ ᱠᱮᱜᱼᱟ, ᱤᱫᱩ ᱪᱚ ᱱᱚᱣᱟ ᱠᱚᱫᱚ ᱟᱹᱞᱤᱧ ᱫᱚ ᱵᱟᱹᱞᱤᱧ ᱯᱟᱹᱛᱭᱟᱹᱜ ᱠᱟᱱᱟ᱾ ᱱᱩᱭ ᱵᱚᱸᱜᱟ ᱦᱟᱱᱛᱮ ᱡᱩᱫᱤ ᱱᱩᱱᱟᱹᱜ ᱜᱮᱵᱚ ᱯᱟᱥ ᱠᱷᱟᱱ, ᱟᱵᱚ ᱫᱚ ᱦᱩᱱᱟᱹᱝ ᱚᱲᱟᱜ ᱨᱮ ᱛᱟᱦᱮᱸ ᱠᱟᱛᱮ ᱜᱮ ᱠᱷᱟᱹᱞᱤ ᱩᱱᱤ ᱫᱷᱮᱭᱟᱱ ᱠᱟᱛᱮ ᱜᱮ ᱦᱩᱱᱟᱹᱝ ᱟᱫᱚ ᱥᱠᱩᱞ ᱠᱚᱞᱮᱡᱽ ᱠᱚᱫᱚ ᱵᱟᱭ ᱞᱟᱹᱠᱛᱤᱭᱟ, ᱟᱵᱚ ᱫᱚ ᱡᱚᱛᱚᱣᱟᱜ ᱜᱮᱵᱚ ᱜᱟᱱ ᱫᱟᱲᱮᱭᱟᱜᱼᱟ᱾ ᱚᱱᱟ ᱠᱷᱟᱹᱛᱤᱨ ᱛᱮ ᱮᱱᱠᱷᱟᱱ ᱱᱤᱞᱚᱢᱚᱱᱤ ᱜᱚᱢᱠᱮ ᱡᱟᱦᱟᱸ ᱞᱮᱠᱟ ᱠᱤᱱ ᱢᱮᱱ ᱠᱮᱫᱟ ᱦᱟᱸᱜ, ᱱᱚᱣᱟ ᱡᱟᱦᱟᱸ ᱠᱟᱛᱷᱟ ᱠᱚᱠᱚ ᱥᱮᱬᱟ ᱟᱠᱟᱫ ᱵᱚᱱ ᱫᱚ, ᱥᱚᱨᱚᱥᱚᱛᱤ ᱯᱩᱡᱟᱹ ᱫᱚ ᱢᱤᱫᱴᱟᱝ ᱵᱤᱫᱽᱫᱟ ᱨᱤᱱᱤᱡ ᱫᱮᱵᱤ ᱠᱟᱱᱟᱭ, ᱮᱱᱠᱷᱟᱱ ᱱᱚᱣᱟ ᱠᱟᱛᱷᱟ ᱠᱚᱫᱚ ᱮᱠᱟᱞ ᱮᱲᱮ ᱠᱟᱛᱷᱟ ᱠᱟᱱᱟ ᱦᱟᱸᱜ, ᱡᱟᱦᱟᱸ ᱞᱮᱠᱟ ᱟᱹᱵᱤᱱ ᱵᱤᱱ ᱞᱟᱹᱭ ᱠᱮᱫᱟ᱾ ᱵᱟᱝᱟ, ᱱᱚᱣᱟ ᱫᱚ ᱮᱲᱮ ᱠᱟᱛᱷᱟ ᱫᱚ ᱟᱹᱵᱤᱱ ᱢᱟ ᱱᱟᱦᱟᱜ ᱡᱟᱦᱟᱸ ᱜᱮᱵᱚ ᱧᱮᱞᱮᱜᱼᱟ ᱱᱚᱣᱟ ᱪᱮᱱᱮᱞ ᱨᱮ, ᱡᱚᱛᱚ ᱦᱚᱲ ᱟᱵᱚ ᱵᱚ ᱵᱤᱪᱟᱹᱨᱟ᱾ ᱛᱮᱦᱮᱧ ᱡᱚᱠᱷᱚᱱ ᱩᱱᱠᱩ ᱡᱟᱦᱟᱸ ᱵᱚᱸᱜᱟ ᱵᱩᱨᱩ ᱤᱫᱤ ᱠᱟᱛᱮ ᱡᱚᱠᱷᱚᱱ ᱟᱵᱚ ᱥᱠᱩᱞ ᱨᱮ, ᱠᱚᱞᱮᱡᱽ ᱠᱚᱨᱮ, ᱮᱢᱟᱱ ᱠᱚᱨᱮ ᱠᱚ ᱵᱚᱸᱜᱟ ᱦᱚᱪᱚᱭᱮᱫ ᱵᱚᱱᱟ, ᱱᱚᱣᱟ ᱨᱮ ᱟᱵᱚ ᱪᱟᱸᱫᱟ ᱵᱚ ᱮᱢᱮᱜᱼᱟ, ᱱᱚᱣᱟ ᱨᱮ ᱟᱵᱚᱨᱮ ᱡᱟᱦᱟᱸ ᱛᱤᱱᱟᱹᱜ ᱜᱮ ᱚᱸᱰᱮ ᱥᱟᱡᱟᱣᱜ ᱠᱟᱱᱟ, ᱱᱚᱣᱟ ᱨᱮ ᱟᱵᱚ ᱡᱟᱦᱟᱸ ᱢᱟᱭᱤᱠ ᱵᱚ ᱞᱟᱜᱟᱣᱮᱜᱼᱟ, ᱱᱚᱣᱟ ᱨᱮ ᱡᱟᱦᱟᱸ ᱛᱤᱱᱟᱹᱜ ᱜᱮ ᱢᱩᱨᱛᱤ ᱠᱚ ᱵᱮᱱᱟᱜ ᱠᱟᱱᱟ, ᱱᱚᱣᱟ ᱠᱚᱫᱚ ᱢᱤᱫᱴᱟᱝ, ᱟᱹᱵᱤᱱ ᱱᱚᱣᱟ ᱴᱷᱤᱠᱟᱹᱭ ᱵᱤᱱ, ᱱᱚᱣᱟ ᱠᱚᱫᱚ ᱢᱤᱫᱴᱟᱝ ᱵᱮᱯᱟᱨ ᱠᱟᱱᱟ᱾ ᱱᱚᱣᱟ ᱤᱫᱤ ᱠᱟᱛᱮ ᱠᱤᱪᱷᱩ ᱜᱟᱱ ᱦᱚᱲ ᱟᱠᱚ ᱯᱩᱭᱥᱟᱹ ᱠᱚ ᱠᱟᱢᱟᱣᱮᱜᱼᱟ, ᱟᱨ ᱚᱱᱟ ᱫᱚ ᱦᱚᱲ ᱠᱚ ᱪᱮᱫᱮᱜᱼᱟ, ᱵᱟᱠᱚ ᱪᱮᱫᱮᱜᱼᱟ, ᱱᱩᱭ ᱵᱚᱸᱜᱟ ᱫᱚ ᱥᱟᱹᱨᱤᱜᱮ ᱚᱱᱟ ᱵᱤᱫᱽᱫᱟᱭ ᱮᱢᱚᱜ ᱠᱟᱱᱟ ᱪᱮ ᱵᱟᱭ ᱮᱢᱚᱜ ᱠᱟᱱᱟ, ᱚᱱᱟ ᱫᱚ ᱟᱞᱟᱜᱽ ᱠᱟᱛᱷᱟ ᱠᱟᱱᱟ᱾ ᱱᱚᱣᱟ ᱠᱚᱫᱚ ᱵᱷᱮᱣᱱᱟ ᱠᱟᱛᱷᱟ ᱠᱟᱱᱟ᱾ ᱱᱚᱣᱟ ᱵᱷᱮᱣᱱᱟ ᱛᱮ ᱱᱩᱠᱩ ᱫᱚᱠᱚ ᱵᱮᱯᱟᱨ ᱠᱟᱱᱟ, ᱟᱨ ᱱᱚᱣᱟ ᱵᱮᱯᱟᱨ ᱤᱫᱤ ᱠᱟᱛᱮ ᱜᱮ ᱛᱮᱦᱮᱧ ᱥᱠᱩᱞ ᱠᱚᱞᱮᱡᱽ ᱨᱮᱦᱚᱸ ᱠᱚ ᱥᱟᱢᱵᱟᱣ ᱠᱮᱜᱼᱟ᱾ ᱟᱪᱪᱷᱟ, ᱡᱩᱫᱤ ᱱᱩᱭ ᱵᱚᱸᱜᱟ ᱥᱠᱩᱞ ᱠᱚᱞᱮᱡᱽ ᱨᱮ ᱵᱤᱫᱽᱫᱟ ᱵᱚᱸᱜᱟ ᱮᱢ ᱠᱟᱱᱟᱭ, ᱵᱟᱠᱷᱟᱱ ᱵᱚᱸᱜᱟᱭ ᱮᱢᱟᱵᱚᱱ ᱠᱟᱱᱟ ᱡᱮ ᱵᱟᱝ ᱟᱵᱚᱣᱟᱜ ᱵᱩᱫᱷᱤ ᱜᱮᱭᱟᱱᱮ ᱮᱢᱟᱵᱚᱱ ᱠᱟᱱᱟ, ᱮᱱᱠᱷᱟᱱ ᱛᱮᱦᱮᱧ ᱮᱠᱟᱞ, ᱮᱠᱟᱞ, ᱚᱱᱟ ᱯᱚᱭᱮᱱᱴ ᱨᱮᱜᱮᱧ ᱦᱤᱡᱩᱜᱼᱟ ᱜᱚᱝᱠᱮ, ᱚᱱᱟ ᱯᱚᱭᱮᱱᱴ ᱨᱮᱜᱮᱧ ᱦᱤᱡᱩᱜᱼᱟ᱾ ᱵᱷᱚᱵᱮᱱᱫᱚᱨ ᱜᱚᱝᱠᱮ, ᱱᱚᱜᱼᱚᱭ ᱡᱟᱦᱟᱸ ᱞᱮᱠᱟ ᱱᱤᱞᱚᱢᱚᱱᱤ ᱜᱚᱝᱠᱮ ᱚᱱᱟ ᱯᱚᱭᱮᱱᱴ ᱮ ᱟᱹᱜᱩᱭᱮᱫᱟ ᱡᱮ ᱥᱠᱩᱞ ᱨᱮ ᱱᱚᱜᱼᱚᱭ ᱡᱟᱦᱟᱸ ᱵᱚᱸᱜᱟ ᱵᱩᱨᱩ, ᱥᱠᱩᱞ ᱨᱮ ᱵᱚᱸᱜᱟ ᱵᱩᱨᱩ ᱫᱚ ᱛᱤᱱᱟᱹᱜ ᱴᱟ ᱡᱚᱛᱷᱟᱛᱚᱜ ᱠᱟᱱᱟ? ᱫᱮᱠᱷᱚ, ᱢᱤᱫᱴᱟᱝ ᱡᱤᱱᱤᱥ ᱱᱟᱦᱟᱜ ᱱᱚᱰᱮ ᱞᱤᱧ ᱢᱮᱱᱟ, ᱥᱠᱩᱞ ᱨᱮ ᱵᱚᱸᱜᱟ ᱵᱩᱨᱩ ᱫᱚ ᱱᱟᱦᱟᱜ ᱟᱹᱞᱤᱧᱟᱜ ᱢᱮᱱ ᱫᱚ ᱡᱚᱛᱷᱟᱛ ᱜᱮ ᱵᱟᱹᱱᱩᱜ ᱟᱹᱱᱤᱡ᱾ ᱪᱮᱠᱟᱛᱮ? ᱡᱮᱦᱮᱛᱩ ᱟᱵᱚ ᱫᱚ ᱤᱱᱰᱤᱭᱟ ᱫᱚ ᱥᱮᱠᱩᱞᱟᱨ ᱠᱟᱱᱴᱨᱤ ᱠᱟᱱᱟ᱾ ᱥᱮᱠᱩᱞᱟᱨ ᱠᱟᱱᱴᱨᱤ ᱠᱟᱱᱟ ᱢᱟᱱᱮ ᱥᱠᱩᱞ ᱦᱚᱸ ᱥᱮᱠᱩᱞᱟᱨ ᱜᱮᱭᱟ᱾ ᱥᱮᱠᱩᱞᱟᱨ ᱢᱟᱱᱮ ᱫᱚ ᱱᱟᱦᱟᱜ ᱱᱚᱣᱟ ᱠᱟᱱᱟ, ᱡᱚᱛᱚ ᱫᱷᱚᱨᱚᱢ ᱨᱮᱱᱟᱜ ᱦᱚᱲᱟᱜ ᱥᱚᱢᱟᱱ ᱜᱮ ᱱᱚᱰᱮ ᱯᱟᱹᱛᱭᱟᱹᱣ ᱟᱨ ᱥᱚᱢᱟᱱ ᱜᱮ ᱱᱟᱦᱟᱜ ᱪᱤᱱᱛᱟᱹ ᱫᱷᱟᱨᱟ ᱢᱮᱱᱟᱜᱼᱟ᱾ ᱡᱩᱫᱤ ᱟᱵᱚ ᱥᱠᱩᱞ ᱨᱮ ᱡᱩᱫᱤ ᱟᱵᱚ ᱱᱚᱝᱠᱟᱱᱟᱜ ᱵᱚᱱ ᱥᱟᱢᱵᱟᱣ ᱠᱮᱭᱟ, ᱯᱩᱡᱟ ᱞᱮᱠᱟᱱᱟᱜ ᱡᱤᱱᱤᱥ ᱵᱚᱱ ᱥᱟᱢᱵᱟᱣ ᱠᱮᱭᱟ, ᱮᱱᱠᱷᱟᱱ ᱢᱟ ᱱᱟᱦᱟᱜ ᱱᱚᱰᱮ ᱯᱟᱨᱥᱤᱭᱟᱞᱤᱴᱤ ᱦᱩᱭᱱᱟ᱾ ᱱᱚᱰᱮ ᱢᱟ ᱱᱟᱦᱟᱜ ᱟᱹᱞᱤᱧᱟᱜ ᱢᱚᱱᱮ ᱛᱮᱫᱚ ᱱᱟᱦᱟᱜ ᱱᱚᱣᱟ ᱞᱤᱧ ᱧᱮᱞ ᱧᱟᱢ ᱩᱛᱟᱹᱨ ᱜᱚᱫ ᱠᱟᱜ ᱠᱟᱱᱟ ᱡᱮ ᱱᱚᱣᱟ ᱫᱚ ᱦᱤᱱᱫᱩ ᱠᱚ ᱱᱟᱦᱟᱜ ᱟᱠᱚ ᱥᱮᱫ ᱠᱚ ᱟᱯᱱᱟᱨ ᱠᱮᱜᱼᱟ᱾ ᱟᱫᱚ ᱚᱱᱟᱛᱮ ᱟᱵᱚ ᱡᱮᱦᱮᱛᱩ ᱥᱮᱠᱩᱞᱟᱨ ᱜᱮᱭᱟ ᱱᱚᱰᱮ, ᱮᱱᱠᱷᱟᱱ ᱫᱚ ᱡᱩᱫᱤ ᱟᱯᱮ ᱯᱮ ᱵᱚᱸᱜᱟᱭᱮᱜᱼᱟ ᱥᱚᱨᱚᱥᱚᱛᱤ, ᱮᱱᱠᱷᱟᱱ ᱟᱵᱚᱣᱟᱜ ᱦᱚᱸ ᱵᱚᱸᱜᱟ ᱦᱩᱭᱩᱜ ᱢᱟ, ᱟᱞᱞᱟ ᱠᱚᱣᱟᱜ ᱦᱚᱸ ᱵᱚᱸᱜᱟ ᱦᱩᱭᱩᱜ ᱢᱟ, ᱪᱚᱨᱪ ᱵᱟᱞᱟ ᱠᱚᱣᱟᱜ ᱦᱚᱸ ᱵᱚᱸᱜᱟ ᱦᱩᱭᱩᱜ ᱢᱟ᱾ ᱮᱱᱠᱷᱟᱱ ᱫᱚᱵᱚ ᱢᱮᱱᱟ ᱡᱚᱛᱚ ᱵᱚᱸᱜᱟ ᱨᱮᱱᱟᱜ ᱜᱮ ᱡᱚᱛᱚ ᱦᱚᱲᱟᱜ ᱨᱮᱥᱯᱮᱠᱴ ᱠᱚ ᱮᱢᱟ ᱠᱟᱣᱫᱟ᱾ ᱵᱚᱸᱜᱟ ᱵᱩᱨᱩ ᱛᱤᱱᱟᱹᱜ ᱥᱟᱹᱨᱤᱭᱟ ᱵᱟᱭ ᱥᱟᱹᱨᱤᱭᱟ, ᱚᱱᱟ ᱫᱚ ᱟᱞᱟᱜᱽ ᱠᱟᱛᱷᱟ ᱠᱟᱱᱟ, ᱠᱤᱱᱛᱩ ᱨᱮᱥᱯᱮᱠᱴ ᱠᱚ ᱮᱢᱟ ᱠᱟᱣᱫᱟ᱾ ᱢᱮᱱᱠᱷᱟᱱ ᱱᱚᱰᱮ ᱫᱚ ᱱᱟᱦᱟᱜ ᱨᱮᱥᱯᱮᱠᱴ ᱞᱮᱠᱟᱱ ᱠᱟᱛᱷᱟ ᱫᱚ ᱵᱟᱭ ᱦᱮᱡ ᱞᱮᱱᱟ᱾ ᱱᱚᱰᱮ ᱫᱚ ᱱᱟᱦᱟᱜ ᱟᱠᱚ ᱰᱚᱢᱤᱱᱮᱥᱚᱱ ᱪᱮᱛᱟᱱ ᱛᱮᱱᱟᱜ ᱠᱟᱛᱷᱟ ᱦᱮᱡ ᱮᱱᱟ᱾ ᱟᱠᱚ ᱛᱮᱦᱮᱧ ᱱᱚᱣᱟ ᱥᱠᱩᱞ ᱠᱚ ᱰᱚᱢᱤᱱᱮᱴ ᱠᱮᱜᱼᱟ, ᱛᱮᱦᱮᱧ ᱚᱱᱟ ᱥᱠᱩᱞ ᱨᱮ ᱟᱠᱚᱣᱟᱜ ᱨᱟᱭ ᱠᱚ ᱪᱟᱹᱞᱩ ᱠᱮᱜᱼᱟ ᱱᱚᱣᱟ ᱨᱮᱭᱟᱜ ᱢᱟᱫᱽᱫᱷᱚᱢ ᱛᱮ᱾ ᱚᱱᱟᱛᱮ ᱱᱚᱣᱟ ᱠᱚᱫᱚ ᱵᱤᱞᱠᱩᱞ ᱚᱱᱟ ᱫᱚ ᱵᱟᱭ ᱡᱚᱛᱷᱟᱛᱟ, ᱡᱚᱛᱷᱟᱛ ᱞᱮᱠᱟᱱ ᱡᱤᱱᱤᱥ ᱫᱚ ᱵᱟᱝ ᱠᱟᱱᱟ᱾ ᱟᱨ ᱢᱤᱫᱴᱟᱝ ᱠᱟᱛᱷᱟ ᱞᱤᱧ ᱢᱮᱱ ᱫᱚᱦᱚ ᱠᱟᱜᱼᱟ ᱱᱚᱰᱮ, ᱵᱩᱥᱩᱵ ᱨᱤᱱᱤᱡ ᱡᱩᱫᱤ ᱵᱚᱸᱜᱟ ᱠᱟᱱᱟᱭ, ᱮᱱᱠᱷᱟᱱ ᱢᱟ ᱱᱟᱦᱟᱜ ᱟᱹᱞᱤᱧ ᱢᱟ ᱰᱟᱣᱩᱴ ᱜᱮᱞᱤᱧ ᱵᱩᱡᱷᱟᱹᱣᱟ᱾ ᱩᱱᱤ ᱢᱟ ᱵᱷᱟᱹᱭ ᱵᱩᱥᱩᱵ ᱨᱤᱱᱤᱡ ᱠᱟᱱ ᱫᱚ ᱱᱟᱦᱟᱜ ᱠᱚ ᱪᱟᱯᱟᱫ ᱜᱤᱰᱤ ᱠᱟᱭᱟ, ᱩᱱᱤ ᱫᱚ ᱪᱤᱠᱟᱢ ᱵᱚᱸᱜᱟᱭᱟ, ᱤᱭᱟᱹᱭᱟ? ᱵᱚᱸᱜᱟ ᱵᱤᱱ ᱪᱟᱯᱟᱫ ᱜᱤᱰᱤ ᱫᱟᱲᱮᱭᱟᱭᱟ? ᱵᱟᱝᱜᱮ᱾ ᱵᱤᱞᱠᱩᱞ ᱱᱚᱣᱟ ᱫᱚ ᱮᱲᱮ ᱠᱟᱛᱷᱟ ᱠᱟᱱᱟ᱾ ᱟᱫᱚ ᱮᱲᱮᱭᱟᱜ ᱜᱮ ᱥᱚᱠᱛᱚ ᱵᱚᱱ ᱥᱟᱹᱨᱤᱭᱟ ᱟᱵᱚ ᱢᱟ᱾ ᱪᱤᱠᱟᱛᱮ? ᱪᱮᱦᱨᱟᱭ ᱧᱮᱞᱚᱜᱼᱟ ᱛᱚ᱾ ᱮᱱᱠᱷᱟᱱ ᱜᱤᱫᱽᱨᱟᱹ ᱠᱚ ᱚᱸᱰᱮ ᱠᱚ ᱵᱚᱨᱟᱛ ᱠᱚᱣᱟ᱾ ᱟᱞᱮ ᱦᱚᱸ ᱱᱟᱦᱟᱜ ᱜᱤᱫᱽᱨᱟᱹ ᱢᱮᱱᱟᱜ ᱠᱤᱱ ᱜᱮᱭᱟ ᱵᱟᱨᱭᱟ᱾ ᱩᱱᱠᱤᱱ ᱫᱚ ᱱᱟᱦᱟᱜ ᱱᱚᱜᱼᱚᱭ ᱱᱟᱦᱟᱜ ᱠᱤᱱ ᱞᱟᱹᱭ ᱠᱮᱜᱼᱟ, ᱛᱮᱦᱮᱧ 50 ᱴᱟᱠᱟ ᱠᱟᱛᱮ ᱠᱚ ᱠᱟᱞᱮᱠᱥᱚᱱᱟ ᱟᱨ ᱯᱩᱡᱟᱹᱭᱟᱠᱚ ᱱᱟᱦᱟᱜ᱾ ᱟᱫᱚ ᱜᱤᱫᱽᱨᱟᱹ ᱪᱮᱫ ᱠᱤᱱ ᱢᱮᱱᱮᱜᱼᱟ, ᱢᱟᱢᱚ ᱠᱤᱱ ᱢᱮᱱᱮᱜᱼᱟ, ᱟᱹᱞᱤᱧ ᱫᱚ 50 ᱴᱟᱠᱟ ᱦᱚᱸ ᱵᱟᱹᱞᱤᱧ ᱮᱢᱚᱜᱼᱟ, ᱟᱹᱞᱤᱧ ᱫᱚ ᱯᱩᱡᱟᱹ ᱠᱚᱫᱚ ᱵᱟᱹᱞᱤᱧ ᱪᱟᱞᱟᱜᱼᱟ, ᱚᱱᱟ ᱫᱚ ᱮᱲᱮ ᱠᱟᱛᱷᱟ ᱠᱟᱱᱟ ᱠᱤᱱ ᱢᱮᱱᱮᱜᱼᱟ᱾ ᱞᱮᱠᱤᱱ ᱟᱵᱚᱣᱟᱜ ᱵᱚᱸᱜᱟ ᱵᱩᱨᱩ ᱨᱮᱫᱚ ᱯᱩᱡᱟ ᱥᱤᱥᱴᱮᱢ ᱫᱚ ᱵᱟᱹᱱᱩᱜ ᱟᱹᱱᱤᱡ᱾ ᱱᱚᱜᱼᱚ ᱱᱚᱝᱠᱟ ᱡᱤᱱᱤᱥᱴᱟ ᱡᱚᱛᱚ ᱦᱚᱲ ᱵᱚᱱ ᱩᱭᱦᱟᱹᱨ ᱥᱮᱴᱮᱨ ᱟᱠᱚᱣᱟ᱾ ᱱᱚᱜᱼᱚ ᱱᱚᱣᱟ ᱡᱤᱱᱤᱥ ᱟᱵᱚ ᱵᱚᱱ ᱵᱩᱡᱷᱟᱹᱣ ᱥᱮᱴᱮᱨ ᱦᱚᱪᱚ ᱠᱚᱣᱟ, ᱟᱨ ᱛᱚᱵᱮ ᱮᱱᱟᱝ ᱵᱚᱱ ᱥᱟᱦᱟ ᱫᱟᱲᱮᱭᱟᱠᱚᱣᱟ, ᱟᱨ ᱵᱟᱝᱠᱷᱟᱱ ᱫᱚ ᱡᱚᱛᱚ ᱠᱚ ᱜᱟᱥᱮᱨ ᱪᱟᱵᱟ ᱵᱚᱱᱟ, ᱟᱬᱜᱚᱢ ᱪᱟᱵᱟ ᱩᱛᱟᱹᱨ ᱵᱚᱱᱟ ᱠᱚ, ᱟᱨ ᱟᱵᱚ ᱵᱟᱵᱚ ᱥᱟᱨᱮᱡᱚᱜᱼᱟ ᱥᱟᱨᱮᱡ ᱜᱮ᱾ ᱮᱠᱟᱞ, ᱮᱠᱟᱞ᱾ ᱮᱱᱠᱷᱟᱱ ᱵᱷᱚᱵᱮᱱᱫᱨᱚ ᱜᱚᱢᱠᱮ ᱛᱟᱹᱠᱤᱱ ᱵᱩᱴᱟᱹᱵᱩᱴᱤ ᱠᱤᱱ ᱢᱮᱱ ᱠᱮᱫᱟ, ᱡᱟᱦᱟᱸ ᱞᱮᱠᱟ ᱦᱟᱸᱜ ᱥᱠᱩᱞ ᱨᱮ ᱡᱟᱦᱟᱸ ᱥᱚᱨᱚᱥᱚᱛᱤ ᱯᱩᱡᱟᱹ ᱥᱮ ᱥᱠᱩᱞ ᱨᱮ ᱯᱩᱡᱟᱹ ᱠᱚ ᱦᱩᱭᱩᱜ ᱠᱟᱱᱟ, ᱜᱚᱱᱮᱥ ᱯᱩᱡᱟᱹ ᱥᱮ ᱮᱴᱟᱜ ᱮᱴᱟᱜ ᱯᱩᱡᱟᱹ ᱠᱚ, ᱱᱚᱣᱟ ᱠᱚᱫᱚ ᱮᱠᱵᱟᱨᱮ ᱡᱚᱛᱷᱟᱛ ᱵᱟᱝ ᱠᱟᱱᱟ᱾ ᱱᱤᱞᱚᱢᱚᱱᱤ ᱜᱚᱢᱠᱮ, ᱮᱱᱠᱷᱟᱱ ᱡᱚᱛᱷᱟᱛ ᱡᱩᱫᱤ ᱵᱟᱝ ᱠᱟᱱᱟ, ᱱᱚᱣᱟ ᱠᱚ ᱤᱫᱤ ᱠᱟᱛᱮᱫ ᱥᱴᱮᱯ ᱪᱮᱫᱟᱜ ᱵᱟᱝ ᱦᱟᱛᱟᱜ ᱠᱟᱱᱟ? ᱧᱮᱞ ᱵᱤᱱ, ᱠᱟᱛᱷᱟ ᱪᱮᱫᱟᱜ ᱵᱟᱝ ᱨᱟᱠᱟᱵ ᱠᱟᱱᱟ? ᱛᱮᱦᱮᱧ ᱡᱟᱦᱟᱸ ᱞᱮᱠᱟ ᱱᱟᱦᱟᱜ ᱵᱚ ᱪᱟᱨᱪᱟ ᱠᱮᱜᱼᱟ ᱡᱮ ᱵᱟᱝᱟ ᱟᱵᱚ ᱱᱩᱠᱤᱱ ᱡᱟᱦᱟᱸ ᱥᱚᱨᱚᱥᱚᱛᱤ ᱵᱚᱸᱜᱟ ᱠᱚ ᱵᱚᱸᱜᱟ ᱟᱭ ᱠᱟᱱᱟ ᱥᱠᱩᱞ ᱨᱮ, ᱱᱩᱠᱩ ᱫᱚ ᱚᱞᱚᱜ ᱯᱟᱲᱦᱟᱣ ᱦᱤᱥᱟᱹᱵ ᱛᱮ, ᱵᱤᱫᱽᱫᱟ ᱦᱤᱥᱟᱹᱵ ᱛᱮᱠᱚ ᱵᱚᱸᱜᱟᱭ ᱠᱟᱱᱟ᱾ ᱱᱚᱣᱟ ᱵᱚ ᱞᱟᱹᱭᱮᱜᱼᱟ, ᱱᱚᱣᱟ ᱜᱮ ᱱᱟᱦᱟᱜ ᱦᱚᱲ ᱠᱚ ᱪᱮᱫ ᱟᱠᱟᱫ ᱵᱚᱱᱟ, ᱱᱚᱣᱟ ᱜᱮ ᱱᱟᱦᱟᱜ ᱫᱤᱠᱩ ᱦᱚᱸᱠᱚ ᱪᱮᱫ ᱟᱠᱟᱫ ᱵᱚᱱᱟ, ᱱᱚᱣᱟ ᱜᱮ ᱱᱟᱦᱟᱜ ᱢᱟᱥᱴᱟᱨ ᱦᱚᱸᱠᱚ ᱪᱮᱫ ᱟᱠᱟᱫ ᱵᱚᱱᱟ᱾ ᱢᱮᱱᱠᱷᱟᱱ ᱟᱨ ᱠᱤᱪᱷᱩ ᱜᱟᱱ ᱡᱟᱭᱜᱟ ᱨᱮ ᱟᱹᱵᱤᱱ ᱧᱮᱞ ᱵᱤᱱ, ᱟᱹᱰᱤ ᱜᱟᱱ ᱱᱚᱣᱟ ᱡᱟᱦᱟᱸ ᱜᱮ ᱯᱷᱩᱴᱯᱟᱛ ᱠᱚᱨᱮ, ᱵᱟᱡᱟᱨ ᱠᱚᱨᱮ, ᱚᱠᱟ ᱜᱚᱲᱤ ᱥᱚᱱᱫᱷᱤ ᱠᱚᱨᱮ, ᱱᱚᱣᱟ ᱠᱚᱨᱮ ᱦᱚᱸᱠᱚ ᱵᱚᱸᱜᱟᱭᱮᱫ ᱫᱚ᱾ ᱮᱱᱠᱷᱟᱱ ᱚᱱᱟ ᱠᱚᱨᱮ ᱡᱚᱠᱷᱚᱱ ᱠᱚ ᱵᱚᱸᱜᱟᱭᱮᱜᱼᱟ, ᱚᱱᱟ ᱫᱚ ᱚᱞᱚᱜ ᱠᱷᱟᱹᱛᱤᱨ ᱠᱚ ᱵᱚᱸᱜᱟᱭᱮᱜᱼᱟ, ᱪᱮ ᱚᱸᱰᱮ ᱫᱚ ᱚᱱᱟ ᱧᱩᱛᱩᱢ ᱛᱮ, ᱢᱟᱱᱮ, ᱯᱩᱭᱥᱟᱹ ᱠᱟᱞᱮᱠᱥᱚᱱ ᱠᱟᱛᱮ ᱚᱸᱰᱮ ᱵᱮᱯᱟᱨ ᱦᱩᱭᱩᱜ ᱠᱟᱱᱟ, ᱟᱨ ᱚᱱᱟ ᱧᱩᱛᱩᱢ ᱛᱮ ᱡᱟᱦᱟᱸ ᱛᱤᱱᱟᱹᱜ ᱜᱮ ᱚᱸᱰᱮ ᱠᱚ, ᱚᱱᱟ ᱨᱮ ᱚᱨᱜᱟᱱᱟᱭᱤᱡᱽ ᱠᱚ ᱢᱮᱱᱟᱜ ᱠᱚ, ᱵᱚᱸᱜᱟ ᱠᱚ ᱢᱮᱱᱟᱜ ᱟᱠᱟᱫ ᱠᱚᱣᱟ, ᱩᱱᱠᱩ ᱠᱚ ᱠᱟᱹᱴᱤᱡ ᱧᱩ ᱡᱚᱢ ᱠᱟᱛᱮ ᱟᱨ ᱚᱱᱟ ᱮᱱᱮᱡ ᱨᱮᱭᱟᱜ ᱠᱚ ᱵᱮᱵᱚᱥᱛᱷᱟᱭᱮᱜᱼᱟ᱾ ᱢᱮᱱᱠᱷᱟᱱ ᱚᱠᱟ ᱵᱤᱱ ᱫᱚᱥᱟ? ᱡᱩᱫᱤ ᱵᱚᱸᱜᱟ ᱥᱟᱹᱨᱤ ᱜᱮ ᱡᱩᱫᱤ ᱩᱱᱤ ᱚᱞ ᱵᱚᱸᱜᱟ ᱠᱟᱱᱟᱭ, ᱮᱱᱠᱷᱟᱱ ᱚᱞ ᱵᱚᱸᱜᱟ ᱥᱠᱩᱞ ᱨᱮᱠᱚ ᱵᱚᱸᱜᱟ ᱠᱮᱜᱼᱟ, ᱴᱷᱤᱠ ᱜᱮᱭᱟ᱾ ᱟᱨ ᱱᱤᱛᱚᱜ ᱢᱟᱵᱚ ᱧᱮᱞᱮᱜᱼᱟ ᱜᱚᱴᱟ ᱫᱤᱥᱚᱢ ᱜᱮ ᱚᱱᱠᱟ ᱠᱚ ᱡᱟᱦᱟᱸ ᱨᱮᱜᱮ ᱠᱚ ᱵᱚᱸᱜᱟᱭᱮᱜᱼᱟ, ᱮᱱᱠᱷᱟᱱ ᱚᱞ ᱵᱚᱸᱜᱟ ᱪᱤᱠᱟᱹ ᱵᱤᱱ ᱫᱚᱥᱟ? ᱚᱱᱟ ᱤᱫᱤ ᱠᱟᱛᱮ ᱛᱮᱦᱮᱧ ᱡᱟᱦᱟᱸ ᱞᱮᱠᱟ ᱵᱚ ᱢᱮᱱᱮᱜᱼᱟ ᱡᱮ ᱵᱟᱝᱟ ᱱᱩᱭ ᱵᱚᱸᱜᱟ ᱛᱮᱦᱮᱧ ᱡᱟᱦᱟᱸ ᱠᱚ ᱵᱚᱸᱜᱟᱭᱮᱜᱼᱟ, ᱱᱚᱣᱟ ᱵᱚᱸᱜᱟ ᱤᱫᱤ ᱠᱟᱛᱮ ᱟᱵᱚᱱ ᱦᱚᱲ ᱱᱤᱛᱚᱜ ᱫᱚ ᱵᱟᱹᱭ ᱵᱟᱹᱭᱛᱮ, ᱵᱟᱹᱭ ᱵᱟᱹᱭᱛᱮ, ᱟᱨ ᱱᱚᱣᱟ ᱨᱮᱱᱟᱜ ᱥᱟᱹᱛ ᱥᱟᱹᱨᱤ ᱵᱤᱪᱟᱹᱨ ᱫᱚ ᱚᱠᱚᱭᱟᱜ ᱦᱚᱸ ᱵᱟᱹᱪᱩᱜᱼᱟ᱾ ᱛᱮᱦᱮᱧ ᱫᱚ ᱟᱹᱵᱤᱱ ᱟᱵᱚ ᱛᱮᱦᱮᱧ ᱱᱚᱣᱟ ᱵᱚ ᱪᱮᱱᱮᱞ ᱨᱮᱵᱚ ᱪᱟᱨᱪᱟᱭᱮᱜᱼᱟ, ᱡᱟᱦᱟᱸ ᱜᱮ ᱱᱟᱦᱟᱜ ᱫᱤᱥᱚᱢ ᱦᱚᱲ ᱠᱚ ᱟᱸᱡᱚᱢᱮᱜᱼᱟ ᱱᱟᱦᱟᱜ ᱠᱚ ᱢᱮᱱᱟ, ᱛᱮᱦᱮᱧ ᱱᱚᱣᱟ ᱫᱤᱥᱚᱢ ᱨᱮ ᱡᱟᱦᱟᱸ ᱛᱤᱱᱟᱹᱜ ᱜᱮ ᱢᱟᱨᱟᱝ ᱢᱟᱨᱟᱝ ᱢᱚᱱᱛᱨᱤ ᱠᱚ ᱢᱮᱱᱟᱜ ᱟᱠᱟᱫ ᱠᱚᱣᱟ, ᱢᱟᱨᱟᱝ ᱢᱟᱨᱟᱝ ᱱᱮᱛᱟ ᱠᱚ ᱢᱮᱱᱟᱜ ᱟᱠᱟᱫ ᱠᱚᱣᱟ, ᱢᱟᱨᱟᱝ ᱢᱟᱨᱟᱝ ᱡᱟᱦᱟᱸᱭ ᱜᱮ ᱡᱚᱛᱚ ᱠᱷᱚᱱ ᱚᱞᱛᱮ ᱟᱹᱰᱤ ᱢᱟᱨᱟᱝ ᱢᱟᱨᱟᱝ ᱜᱮᱭᱟᱱ ᱠᱚ ᱢᱮᱱᱟᱜ ᱟᱠᱟᱫ ᱠᱚᱣᱟ, ᱟᱹᱵᱤᱱ, ᱢᱟᱱᱮ ᱢᱟᱨᱟᱝ ᱢᱟᱨᱟᱝ ᱩᱠᱤᱞ ᱠᱚ ᱮᱢᱟᱱ ᱠᱚ, ᱵᱟᱠᱷᱟᱱ ᱡᱟᱦᱟᱸ ᱜᱮ ᱨᱟᱡᱽᱱᱮᱛᱟ ᱠᱚ, ᱡᱚᱛᱚ ᱜᱮ ᱱᱟᱦᱟᱜ ᱱᱚᱣᱟ ᱨᱮᱫᱚ ᱥᱚᱠᱛᱚ ᱠᱚ ᱵᱚᱸᱜᱟᱭᱮᱜᱼᱟ, ᱥᱚᱠᱛᱚ ᱠᱚ ᱠᱟᱹᱢᱤ ᱠᱟᱱᱟ ᱟᱨ ᱥᱚᱠᱛᱚ ᱠᱚ ᱪᱷᱩᱴᱟᱹᱣ ᱟᱠᱟᱱᱟ᱾ ᱢᱮᱱᱠᱷᱟᱱ ᱟᱵᱚ ᱠᱤᱪᱷᱩ ᱜᱟᱱ ᱦᱚᱲ ᱱᱚᱣᱟ ᱵᱚ ᱪᱟᱨᱪᱟᱭᱮᱫᱼᱟ ᱡᱮ ᱵᱟᱝᱟ, ᱱᱚᱣᱟ ᱠᱚᱫᱚ ᱮᱲᱮ ᱠᱟᱛᱷᱟ ᱠᱟᱱᱟ᱾ ᱟᱵᱚ ᱢᱟ ᱮᱱᱟ ᱨᱮᱠᱤᱱ ᱞᱟᱹᱭ ᱠᱮᱜᱼᱟ ᱵᱟᱵᱮᱱ ᱛᱤᱠᱤᱱ, ᱡᱚᱠᱷᱚᱱ ᱟᱵᱚ ᱵᱚᱸᱜᱟ ᱵᱚ ᱵᱮᱱᱟᱣᱮ ᱠᱟᱱᱟ, ᱵᱚᱸᱜᱟ ᱵᱮᱱᱟᱣ ᱠᱟᱛᱮ ᱩᱱᱤᱭᱟᱜ ᱪᱚᱨᱚᱠ ᱪᱤᱠᱟᱹᱬ ᱛᱮᱵᱚ ᱵᱚᱸᱜᱟ ᱠᱮᱜᱼᱟ ᱟᱨ ᱵᱚ ᱩᱭᱦᱟᱹᱨ ᱠᱮᱜᱼᱟ ᱟᱨ ᱩᱱᱤᱭᱟᱜ ᱧᱩᱛᱩᱢ ᱛᱮ ᱡᱚᱢ ᱧᱩ ᱵᱟᱲᱟ ᱠᱟᱛᱮ ᱟᱨᱦᱚᱸ ᱩᱱᱤ ᱫᱚ ᱫᱟᱜ ᱨᱮᱵᱚ ᱪᱟᱯᱟᱫ ᱜᱤᱰᱤ ᱠᱟᱭ ᱠᱟᱱᱟ᱾ ᱵᱚᱸᱜᱟ ᱪᱟᱯᱟᱫ ᱜᱤᱰᱤ, ᱱᱚᱣᱟ ᱨᱮᱱᱟᱝ ᱵᱤᱪᱟᱹᱨ ᱚᱠᱚᱭ ᱵᱤᱪᱟᱹᱨ ᱛᱮ? ᱚᱠᱚᱭ ᱦᱚᱸ ᱵᱟᱠᱚ ᱵᱤᱪᱟᱹᱨᱟ᱾ ᱟᱨ ᱱᱩᱱᱟᱹᱜ ᱠᱟᱛᱷᱟ ᱟᱵᱚ ᱡᱟᱦᱟᱸ ᱵᱚᱱ ᱪᱟᱨᱪᱟᱭᱮᱫᱼᱟ, ᱱᱚᱣᱟ ᱠᱟᱛᱷᱟ ᱦᱚᱸ ᱱᱟᱜ ᱠᱚ ᱵᱟᱛᱟᱣᱟ ᱪᱮ ᱵᱟᱝᱟ? ᱟᱹᱞᱤᱧ ᱢᱟ ᱵᱟᱝ ᱵᱟᱛᱟᱣ ᱞᱮᱠᱟᱞᱤᱧ ᱵᱩᱡᱷᱟᱹᱣᱮᱫ ᱠᱚᱣᱟ᱾ ᱱᱚᱣᱟ ᱫᱚ ᱟᱵᱚ ᱡᱟᱦᱟᱸ ᱡᱟᱹᱛᱤ ᱨᱮᱱ ᱦᱚᱲ ᱢᱮᱱᱟᱜ ᱟᱠᱟᱫ ᱵᱚᱱᱟ, ᱚᱱᱟ ᱛᱮᱜᱮ ᱱᱟᱦᱟᱜ ᱜᱩᱨᱩ ᱜᱚᱢᱠᱮ ᱟᱵᱚ ᱫᱚᱭ ᱞᱟᱹᱭᱟᱫ ᱵᱚᱱᱟ, ᱢᱟᱱᱮ ᱟᱹᱛᱩ ᱨᱮ ᱜᱚᱨᱟᱢ ᱨᱮ, ᱵᱚᱸᱜᱟ ᱨᱮ ᱵᱩᱨᱩ ᱨᱮ, ᱟᱵᱚᱨᱮᱱ ᱵᱚᱸᱜᱟ ᱨᱮᱜᱮ ᱢᱚᱱ ᱵᱚ ᱮᱢᱟ, ᱮᱴᱟᱜ ᱡᱟᱹᱛᱤ ᱫᱷᱚᱨᱚᱢ ᱵᱚᱸᱜᱟ ᱵᱟᱵᱚ ᱥᱮᱵᱟ ᱠᱚᱣᱟ᱾ ᱱᱚᱣᱟ ᱠᱟᱛᱷᱟ ᱡᱚᱠᱷᱚᱱ ᱜᱩᱨᱩ ᱜᱚᱢᱠᱮ ᱞᱟᱹᱭ ᱠᱮᱜᱼᱟᱭ, ᱵᱟᱠᱷᱟᱱ ᱫᱚ ᱦᱩᱱᱟᱹᱝ ᱜᱩᱨᱩ ᱜᱚᱢᱠᱮ ᱞᱮᱠᱟᱱᱤᱡ ᱦᱚᱸ ᱦᱩᱱᱟᱹᱝ ᱱᱚᱣᱟ ᱨᱮᱭᱟᱜ ᱠᱟᱛᱷᱟ ᱫᱚ ᱥᱟᱯᱳᱨᱴ ᱮ ᱞᱟᱹᱭ ᱠᱮ ᱜᱮᱭᱟ᱾ ᱚᱱᱟ ᱢᱮᱱᱛᱮ ᱟᱵᱚ ᱛᱮᱦᱮᱧ ᱡᱟᱦᱟᱸ ᱛᱤᱱᱟᱹᱜ ᱜᱮ ᱟᱹᱛᱩ ᱫᱤᱥᱚᱢ ᱨᱮ ᱢᱮᱱᱟᱜ ᱟᱠᱟᱫ ᱵᱚᱱᱟ, ᱪᱮᱫ ᱦᱚᱸ ᱚᱠᱟ ᱡᱤᱱᱤᱥ ᱦᱚᱸ ᱵᱟᱵᱚ ᱵᱤᱪᱟᱹᱨᱮᱜᱼᱟ, ᱚᱠᱟ ᱦᱚᱸ ᱵᱟᱵᱚ ᱪᱟᱨᱪᱟᱭᱮᱜᱼᱟ, ᱚᱱᱟ ᱪᱟᱨᱪᱟ ᱞᱟᱹᱜᱤᱫ ᱛᱮᱦᱚᱸ ᱵᱟᱵᱚ ᱯᱚᱴᱟᱜ ᱠᱟᱱᱟ᱾ ᱡᱟᱦᱟᱸ ᱤᱫᱤ ᱠᱟᱛᱮ ᱟᱵᱚ ᱛᱮᱦᱮᱧ ᱱᱚᱜᱼᱚᱭ ᱡᱟᱦᱟᱸ ᱜᱮ ᱱᱟᱦᱟᱜ ᱵᱮᱱᱟᱣ ᱵᱚᱸᱜᱟ ᱪᱤᱠᱟᱹᱲ ᱧᱮᱞᱛᱮ ᱟᱵᱚ ᱫᱚᱵᱚ ᱵᱷᱮᱣᱱᱟ ᱟᱠᱟᱱᱟ, ᱢᱮᱱᱠᱷᱟᱱ ᱱᱚᱣᱟ ᱫᱟᱜ ᱮ ᱧᱟᱢ ᱞᱮᱠᱷᱟᱱ ᱚᱱᱟ ᱦᱮᱸᱰᱮᱨᱚᱜᱼᱟ᱾ ᱱᱚᱣᱟ ᱟᱵᱚ ᱵᱟᱵᱚ ᱩᱭᱦᱟᱹᱨᱮᱜᱼᱟ᱾ ᱚᱱᱟᱛᱮ ᱛᱮᱦᱮᱧ ᱡᱟᱦᱟᱸ ᱜᱮ ᱥᱚᱨᱚᱥᱚᱛᱤᱭᱟᱜ ᱠᱟᱛᱷᱟ ᱵᱚ ᱪᱟᱨᱪᱟ ᱠᱮᱜᱼᱟ, ᱱᱚᱣᱟ ᱠᱚᱫᱚ ᱮᱠᱟᱞ ᱜᱮ ᱥᱠᱩᱞ ᱨᱮᱦᱚᱸ ᱵᱟᱝ ᱵᱚᱸᱜᱟ ᱫᱚᱨᱠᱟᱨ ᱠᱟᱱᱟ᱾ ᱪᱮ ᱡᱟᱦᱟᱸᱭ ᱡᱟᱦᱟᱸ ᱡᱟᱹᱛᱤ ᱨᱮᱭᱟᱜ ᱠᱟᱱᱟ, ᱟᱠᱚ ᱚᱠᱟ ᱨᱮᱠᱚ ᱵᱚᱸᱜᱟᱭᱟ, ᱵᱚᱸᱜᱟ ᱦᱚᱪᱚᱣᱟᱱ ᱠᱚ᱾ ᱟᱵᱚ ᱚᱱᱟ ᱫᱚ ᱟᱵᱚ ᱚᱠᱚᱭ ᱦᱚᱸ ᱵᱟᱵᱚ ᱢᱮᱱ ᱫᱟᱲᱮᱭᱟᱠᱚᱣᱟ ᱪᱮ ᱵᱟᱵᱚ ᱢᱟᱱᱟ ᱠᱚᱣᱟ᱾ ᱟᱠᱚ ᱠᱚ ᱯᱟᱹᱛᱭᱟᱹᱣ ᱠᱟᱜᱼᱟ ᱠᱚ, ᱵᱚᱸᱜᱟ ᱮᱠᱟᱞ, ᱮᱠᱟᱞ᱾ ᱮᱱᱠᱷᱟᱱ ᱡᱟᱦᱟᱸ ᱞᱮᱠᱟ ᱦᱟᱸᱜ ᱱᱚᱣᱟ ᱦᱚᱸ ᱠᱷᱚᱵᱚᱨ ᱟᱸᱡᱚᱢ ᱟᱠᱟᱱᱟ, ᱵᱷᱚᱵᱮᱱᱫᱚᱨ ᱜᱚᱝᱠᱮ, ᱡᱮ ᱥᱠᱩᱞ ᱜᱤᱫᱽᱨᱟᱹ ᱠᱚ ᱡᱟᱦᱟᱸᱭ ᱦᱟᱸᱜ ᱵᱚᱱ ᱚᱱᱟ ᱥᱠᱩᱞ ᱠᱚᱨᱮ ᱵᱚᱱ ᱵᱷᱚᱨᱛᱤᱭᱮᱫ ᱠᱚᱣᱟ, ᱮᱱᱠᱷᱟᱱ ᱩᱱᱠᱩ ᱢᱟᱱᱮ ᱪᱟᱸᱫᱟ ᱮᱢ ᱵᱟᱫᱽᱫᱷᱚᱛᱟ ᱢᱩᱞᱚᱠ ᱮᱫ ᱠᱚᱣᱟ ᱠᱚ, ᱡᱮ ᱪᱟᱸᱫᱟ ᱮᱢ ᱛᱮᱜᱮ ᱦᱩᱭᱩᱜ ᱛᱟᱯᱮᱭᱟ᱾ ᱮᱱᱠᱷᱟᱱ ᱚᱱᱟ ᱠᱚ ᱡᱟᱭᱜᱟ ᱨᱮ ᱪᱮᱫ ᱞᱮᱠᱟ ᱯᱚᱡᱤᱥᱚᱱ ᱛᱟᱦᱮᱱᱟ? ᱫᱮᱠᱷᱚ, ᱱᱚᱣᱟ ᱫᱚ ᱡᱩᱫᱤ ᱛᱮᱦᱮᱧ ᱟᱹᱵᱤᱱ ᱵᱤᱱ ᱧᱮᱞᱟ, ᱰᱤᱯᱤᱤᱯᱤ ᱨᱮᱭᱟᱜ ᱜᱟᱭᱤᱰ ᱡᱩᱫᱤ ᱵᱤᱱ ᱧᱮᱞᱟ, ᱮᱱᱠᱷᱟᱱ ᱱᱟᱜ ᱱᱚᱣᱟ ᱫᱚ ᱵᱟᱫᱽᱫᱷᱚᱛᱟ ᱢᱩᱞᱚᱠ ᱫᱚ ᱵᱟᱝ ᱠᱟᱱᱟ᱾ ᱟᱫᱚ ᱥᱠᱩᱞ ᱨᱮᱭᱟᱜ ᱠᱚᱢᱤᱴᱤ ᱠᱚᱜᱮ ᱱᱟᱦᱟᱜ, ᱥᱠᱩᱞ ᱨᱮᱭᱟᱜ ᱠᱚᱢᱤᱴᱤ ᱛᱮᱦᱮᱧ ᱵᱚᱲᱦᱮᱭᱮᱫ ᱠᱚᱣᱟᱭ, ᱟᱨ ᱵᱚᱲᱦᱮ ᱠᱟᱛᱮ ᱱᱟᱦᱟᱜ ᱩᱱᱠᱩ ᱫᱚ ᱠᱚ ᱠᱟᱞᱮᱠᱥᱚᱱᱮᱜᱼᱟ᱾ ᱟᱨ ᱚᱠᱚᱭ ᱦᱚᱸ ᱵᱚᱲᱦᱮ ᱨᱮᱱᱟᱜ ᱫᱚ ᱦᱩᱱᱟᱹᱝ ᱠᱟᱛᱷᱟ ᱫᱚ ᱵᱟᱝ ᱠᱟᱱᱟ᱾ ᱪᱤᱠᱟᱹᱛᱮ ᱱᱚᱣᱟ ᱫᱚ ᱥᱚᱝᱵᱤᱫᱷᱟᱱ ᱨᱮᱱᱟᱜ ᱟᱨᱴᱤᱠᱟᱞ 25 ᱨᱮ ᱡᱟᱦᱟᱸᱭ ᱚᱞ ᱟᱠᱟᱫᱼᱟ, ᱢᱚᱱᱮᱭᱟᱞᱤᱧ ᱟᱨᱴᱤᱠᱟᱞ 25 ᱜᱮ, ᱚᱱᱟᱨᱮ ᱚᱞ ᱟᱠᱟᱫᱼᱟᱭ ᱡᱮ ᱚᱠᱚᱭᱟᱜ ᱵᱚᱸᱜᱟ ᱵᱩᱨᱩ, ᱚᱠᱚᱭᱟᱜ ᱫᱷᱚᱨᱢᱚ ᱪᱮᱛᱟᱱ ᱨᱮ ᱚᱠᱚᱭ ᱦᱚᱸ ᱵᱟᱢ ᱵᱚᱲᱦᱮ ᱫᱟᱲᱮᱭᱟᱭᱟ᱾ ᱟᱫᱚ ᱛᱮᱦᱮᱧ ᱟᱵᱚ ᱯᱟᱞᱮᱱᱚᱜ ᱢᱚᱱᱮ ᱫᱚ ᱦᱤᱱᱫᱩ ᱞᱮᱠᱟ ᱜᱮᱵᱚᱱ ᱟᱹᱭᱠᱟᱹᱜ ᱠᱟᱱ ᱠᱷᱟᱹᱛᱤᱨ ᱛᱮᱦᱮᱧ ᱟᱵᱚ ᱚᱱᱟ ᱵᱟᱵᱚ ᱯᱨᱚᱴᱮᱥᱴ ᱨᱩᱣᱟᱹᱲᱮᱜᱼᱟ᱾ ᱟᱨ ᱡᱩᱫᱤᱭᱳ ᱦᱩᱱᱟᱹᱝ ᱠᱟᱞᱮᱠᱥᱚᱱ ᱵᱚ ᱮᱢ ᱠᱟᱜ ᱠᱷᱟᱱ ᱮᱢ ᱠᱟᱜ ᱯᱮ, ᱢᱮᱱᱠᱷᱟᱱ ᱟᱢ ᱫᱚ ᱚᱱᱟ ᱨᱮᱫᱚ ᱟᱞᱚᱢ ᱯᱟᱨᱴᱤᱥᱤᱯᱮᱴᱟ᱾ ᱪᱤᱠᱟᱹᱛᱮ ᱟᱭᱳᱼᱵᱟᱵᱟ ᱦᱚᱸ ᱟᱹᱠᱤᱞ ᱜᱮᱭᱟᱱ ᱚᱱᱟᱨᱮ ᱵᱟᱵᱚᱱ ᱥᱟᱢᱵᱟᱣᱮᱫᱼᱟ ᱵᱚᱦᱚᱜ ᱦᱚᱸ, ᱟᱨ ᱟᱵᱚᱣᱟᱜ ᱟᱹᱠᱤᱞ ᱜᱮᱭᱟᱱ ᱦᱚᱸ ᱱᱟᱥᱮᱱᱟᱜ ᱠᱚᱢᱚᱜ ᱠᱟᱱ ᱜᱮᱭᱟ᱾ ᱪᱤᱠᱟᱹᱛᱮ ᱱᱚᱣᱟ ᱛᱮᱜᱮ ᱯᱟᱪᱷᱮ ᱤᱧᱤᱡ ᱜᱤᱫᱽᱨᱟᱹ ᱮᱴᱟᱜ ᱫᱷᱚᱨᱚᱢ ᱥᱮᱫ ᱮ ᱞᱟᱦᱟᱜ ᱠᱟᱱᱟ, ᱚᱱᱟ ᱨᱮᱱᱟᱜ ᱩᱭᱦᱟᱹᱨ ᱛᱟᱵᱚᱱ ᱵᱟᱭ ᱥᱮᱴᱮᱨᱚᱜ ᱠᱟᱱᱟ᱾ ᱚᱱᱟᱛᱮ ᱟᱫᱚ ᱟᱹᱞᱤᱧ ᱫᱚ ᱟᱭᱳᱼᱵᱟᱵᱟ ᱠᱚ ᱱᱟᱦᱟᱜ ᱞᱤᱧ ᱱᱮᱦᱚᱨ ᱠᱚᱣᱟ ᱡᱮ ᱫᱟᱭᱟ ᱠᱟᱛᱮ ᱱᱤᱞᱚᱢᱚᱱᱤ, ᱮᱠᱟᱞ, ᱮᱠᱟᱞ, ᱱᱤᱞᱚᱢᱚᱱᱤ ᱜᱚᱝᱠᱮ, ᱮᱱᱠᱷᱟᱱ ᱡᱩᱫᱤ, ᱟᱪᱪᱷᱟ, ᱢᱟ, ᱜᱚᱝᱠᱮ, ᱠᱟᱛᱷᱟ ᱫᱚᱦᱚ ᱯᱩᱨᱟᱹᱣ ᱞᱮᱵᱤᱱ᱾ ᱦᱳᱭ, ᱟᱫᱚ ᱟᱵᱚᱨᱮᱱ ᱟᱭᱳᱼᱵᱟᱵᱟ ᱠᱚ ᱡᱟᱦᱟᱸᱭ ᱜᱮ ᱢᱮᱱᱟᱜ ᱠᱚ ᱛᱟᱵᱚᱱ, ᱡᱟᱦᱟᱸᱭ ᱠᱚᱵᱚᱱ ᱜᱤᱫᱽᱨᱟᱹ ᱱᱟᱜ ᱵᱚᱱ ᱵᱷᱮᱡᱟᱭᱮᱫ ᱠᱚ, ᱩᱱᱠᱩ ᱠᱚ ᱩᱭᱦᱟᱹᱨ ᱥᱮᱴᱮᱨ ᱦᱚᱪᱚ ᱠᱚᱢᱟ ᱡᱮ ᱥᱚᱨᱚᱥᱚᱛᱤ ᱯᱩᱡᱟᱹ ᱫᱚ ᱟᱠᱚ ᱦᱤᱱᱫᱩ ᱠᱚᱣᱟᱜ ᱠᱟᱱᱟ᱾ ᱟᱠᱚ ᱠᱚ ᱯᱩᱡᱟᱹᱭᱟ, ᱵᱟᱠᱚ ᱯᱩᱡᱟᱹᱭᱟ, ᱵᱮᱱᱟᱣ ᱠᱚᱣᱟ ᱠᱚ, ᱵᱟᱠᱚ ᱵᱮᱱᱟᱣ ᱠᱚᱣᱟ, ᱵᱩᱥᱩᱵ ᱨᱤᱱᱤᱡ ᱠᱚ ᱵᱮᱱᱟᱣᱮᱭᱟ, ᱪᱮ ᱠᱟᱴ ᱨᱤᱱᱤᱡ ᱠᱚ ᱵᱮᱱᱟᱣᱮᱭᱟ, ᱪᱮ ᱦᱟᱥᱟ ᱨᱤᱱᱤᱡ ᱠᱚ ᱵᱮᱱᱟᱣᱟ, ᱚᱱᱟ ᱫᱚ ᱟᱵᱚ ᱫᱚ ᱵᱚᱦᱚᱜ ᱟᱹᱪᱩᱨ ᱨᱮᱭᱟᱜ ᱵᱟᱹᱱᱩᱜ ᱟᱹᱱᱤᱡ᱾ ᱢᱮᱱᱠᱷᱟᱱ ᱚᱱᱟ ᱫᱚ ᱟᱠᱚᱣᱟᱜ ᱯᱟᱹᱛᱭᱟᱹᱣ ᱠᱟᱱᱟ᱾ ᱟᱠᱚᱣᱟᱜ ᱯᱟᱹᱛᱭᱟᱹᱣ ᱪᱮᱛᱟᱱ ᱨᱮ ᱟᱵᱚ ᱪᱮᱫᱟᱜ ᱚᱸᱰᱮ ᱵᱚᱱ ᱵᱚᱦᱚᱜ ᱵᱚᱱ ᱟᱹᱪᱩᱨᱟ? ᱚᱱᱟᱛᱮ ᱟᱵᱚᱨᱮᱱ ᱦᱚᱲ ᱱᱟᱥᱮᱱᱟᱜ ᱟᱪᱮᱫ ᱠᱚ ᱫᱚᱨᱠᱟᱨ ᱠᱟᱱᱟ᱾ ᱡᱮ ᱮᱱᱟᱝ ᱨᱮ ᱢᱮᱱ ᱠᱮᱫ ᱮ ᱜᱩᱨᱩ ᱜᱚᱢᱠᱮᱭᱟᱜ ᱠᱟᱛᱷᱟ ᱞᱮᱠᱟ, ᱟᱵᱚᱨᱮᱱ ᱵᱚᱸᱜᱟ ᱵᱩᱨᱩ ᱨᱮ ᱢᱚᱱ ᱵᱚᱱ ᱫᱚᱦᱚᱭᱟ, ᱟᱵᱚᱣᱟᱜ ᱥᱟᱢᱴᱟᱣ ᱨᱮ ᱢᱚᱱ ᱵᱚᱱ ᱫᱚᱦᱚᱭᱟ᱾ ᱟᱨ ᱚᱱᱠᱟ ᱞᱮᱠᱟ ᱠᱟᱛᱮ ᱟᱵᱚ ᱛᱮᱦᱮᱧ ᱟᱠᱚᱣᱟᱜ ᱵᱚᱸᱜᱟ ᱵᱩᱨᱩ ᱠᱷᱚᱱ ᱵᱚᱱ ᱥᱟᱦᱟ ᱠᱚᱣᱟ᱾ ᱤᱱᱟᱹᱜ ᱠᱷᱟᱱ ᱜᱮ ᱱᱟᱦᱟᱜ ᱟᱠᱚ ᱠᱚ ᱢᱟᱱᱟᱣᱟ, ᱵᱟᱛᱟᱣ ᱟᱠᱚ᱾ ᱪᱮᱠᱟ ᱵᱟᱝᱟ? ᱡᱚᱠᱷᱚᱱ ᱟᱞᱮ ᱚᱲᱟᱜ ᱨᱮᱱ ᱜᱤᱫᱽᱨᱟᱹ ᱠᱤᱱ ᱪᱮᱫ ᱠᱮᱜᱼᱟ, ᱢᱟᱱᱟᱭᱮᱱᱟ ᱠᱤᱱ, ᱟᱨ ᱵᱟᱫ ᱵᱟᱹᱠᱤ ᱦᱚᱸ ᱟᱹᱞᱤᱧ ᱞᱤᱧ ᱢᱚᱱᱮᱭᱟ ᱡᱮᱠᱚ ᱢᱟᱱᱟᱜ ᱜᱮᱭᱟ᱾ ᱪᱮᱫ ᱟᱠᱚ ᱫᱚᱨᱠᱟᱨ᱾ ᱮᱠᱟᱞ᱾ ᱮᱱᱠᱷᱟᱱ ᱱᱤᱞᱟᱹᱢᱚᱱᱤ ᱜᱚᱢᱠᱮ, ᱡᱩᱫᱤ ᱟᱵᱚ ᱱᱚᱣᱟ ᱦᱤᱱᱫᱩ ᱠᱚᱣᱟᱜ ᱵᱚᱸᱜᱟ ᱵᱩᱨᱩ ᱨᱮᱵᱚᱱ ᱥᱮᱴᱮᱨᱮᱱᱟ, ᱥᱮᱞᱮᱫ ᱮᱱᱟ ᱵᱚᱱ, ᱡᱟᱦᱟᱸ ᱞᱮᱠᱟ ᱥᱚᱨᱚᱥᱚᱛᱤ ᱯᱩᱡᱟᱹ, ᱜᱚᱱᱮᱥ ᱯᱩᱡᱟᱹ, ᱵᱤᱥᱥᱚᱠᱚᱨᱢᱟ ᱯᱩᱡᱟᱹ, ᱱᱚᱣᱟ ᱠᱚᱨᱮ ᱡᱩᱫᱤ ᱵᱚᱱ ᱥᱮᱞᱮᱫ ᱮᱱᱟ, ᱮᱱᱠᱷᱟᱱ ᱟᱵᱚᱣᱟᱜ ᱟᱱᱟᱴ ᱫᱚ ᱚᱠᱟᱨᱮ? ᱧᱮᱞ ᱵᱤᱱ, ᱟᱵᱚ ᱡᱚᱠᱷᱚᱱ ᱮᱱᱟ ᱨᱮᱞᱤᱧ ᱞᱟᱹᱭ ᱠᱮᱜᱼᱟ ᱡᱮ ᱜᱩᱨᱩ ᱜᱚᱢᱠᱮ ᱡᱟᱦᱟᱸ ᱞᱮᱠᱟᱭ ᱢᱮᱱ ᱠᱮᱜ, ᱟᱵᱚᱣᱟᱜ ᱵᱚᱸᱜᱟ ᱵᱩᱨᱩ ᱢᱮᱱᱟᱜᱼᱟ, ᱢᱮᱱ ᱠᱮᱫ ᱠᱷᱟᱱ ᱮᱴᱟᱜ ᱫᱷᱚᱨᱚᱢ ᱵᱚᱸᱜᱟ ᱨᱮ ᱵᱟᱵᱚ ᱪᱟᱞᱟᱜᱼᱟ᱾ ᱮᱱᱠᱷᱟᱱ ᱮᱴᱟᱜ ᱫᱷᱚᱨᱚᱢ ᱵᱚᱸᱜᱟ ᱨᱮᱱᱟᱜ ᱠᱟᱛᱷᱟ ᱱᱚᱜᱼᱚᱭ ᱡᱟᱦᱟᱸ ᱠᱩᱠᱞᱤ ᱵᱤᱱ ᱟᱹᱜᱩ ᱠᱮᱜᱼᱟ, ᱡᱮ ᱟᱵᱚ ᱡᱩᱫᱤ ᱮᱴᱟᱜ ᱠᱚᱣᱟᱜ ᱵᱚᱸᱜᱟ ᱵᱩᱨᱩ ᱨᱮᱜᱮ ᱡᱩᱫᱤ ᱵᱚ ᱢᱮᱥᱟᱜᱼᱟ, ᱢᱮᱱᱠᱷᱟᱱ ᱟᱵᱚᱣᱟᱜ ᱢᱚᱱᱮ, ᱟᱵᱚᱣᱟᱜ ᱩᱭᱦᱟᱹᱨ, ᱟᱵᱚᱣᱟᱜ ᱯᱟᱹᱛᱭᱟᱹᱣ ᱫᱚ ᱟᱵᱚᱣᱟᱜ ᱠᱷᱚᱱ ᱫᱚ ᱥᱟᱦᱟᱜᱼᱟ᱾ ᱟᱹᱵᱤᱱᱟᱜ ᱡᱟᱦᱟᱸ ᱱᱤᱨᱲᱟᱹ ᱢᱮᱱᱟᱜᱼᱟ, ᱟᱹᱵᱤᱱᱟᱜ ᱡᱟᱦᱟᱸ ᱵᱚᱸᱜᱟ ᱵᱩᱨᱩ ᱨᱮᱭᱟᱜ ᱨᱟᱭ ᱢᱮᱱᱟᱜᱼᱟ, ᱡᱟᱦᱟᱸ ᱨᱟᱭ ᱛᱮ ᱟᱹᱵᱤᱱ ᱨᱮᱱ ᱵᱚᱸᱜᱟ ᱵᱩᱨᱩ ᱠᱚ ᱵᱤᱱ ᱫᱮᱵᱟ ᱥᱮᱵᱟ ᱠᱚᱣᱟ, ᱟᱨ ᱡᱟᱦᱟᱸ ᱨᱟᱭ ᱛᱮ ᱟᱹᱵᱤᱱ ᱨᱮᱱ ᱵᱚᱸᱜᱟ ᱵᱩᱨᱩ ᱠᱚᱣᱟᱜ ᱩᱢᱩᱞ ᱵᱤᱱ ᱧᱟᱢᱟ, ᱫᱟᱲᱮ ᱵᱤᱱ ᱧᱟᱢᱟ, ᱚᱱᱟ ᱫᱚ ᱟᱹᱵᱤᱱ ᱟᱹᱵᱤᱱ ᱛᱮᱜᱮ ᱵᱤᱱ ᱥᱟᱦᱟ ᱵᱟᱹᱜᱤᱭᱟᱜᱼᱟ᱾ ᱡᱟᱦᱟᱸ ᱤᱫᱤ ᱠᱟᱛᱮ ᱫᱤᱠᱩᱣᱟᱜ ᱛᱮ ᱡᱚᱠᱷᱚᱱ ᱵᱤᱱ ᱪᱟᱞᱟᱜᱼᱟ, ᱟᱠᱚᱣᱟᱜ ᱡᱟᱦᱟᱸ ᱞᱮᱠᱟ ᱮᱲᱮ ᱮᱯᱲᱮ ᱠᱟᱛᱮ ᱜᱮ ᱡᱚᱛᱚᱣᱟᱜ ᱠᱟᱛᱷᱟ ᱪᱟᱞᱟᱜᱼᱟ, ᱡᱚᱛᱚᱣᱟᱜ ᱠᱟᱹᱢᱤ ᱪᱟᱞᱟᱜᱼᱟ, ᱚᱱᱠᱟ ᱜᱮ ᱚᱱᱟ ᱞᱮᱠᱟ ᱛᱮᱜᱮ ᱟᱹᱵᱤᱱ ᱵᱤᱱ ᱪᱟᱞᱟᱜᱼᱟ᱾ ᱢᱮᱱᱠᱷᱟᱱ ᱟᱵᱚ ᱫᱚ, ᱟᱵᱚ ᱡᱟᱦᱟᱸ ᱜᱮ ᱱᱟᱦᱟᱜ ᱛᱮᱦᱮᱧ ᱡᱟᱦᱟᱸ ᱱᱚᱣᱟ ᱡᱟᱹᱛᱤ ᱨᱮ ᱢᱮᱱᱟᱜ ᱟᱠᱟᱫ ᱵᱚᱱᱟ, ᱛᱮᱦᱮᱧ ᱟᱵᱚ ᱡᱟᱹᱛᱤ ᱨᱮᱱ ᱦᱚᱲ ᱫᱚ ᱚᱠᱟ ᱮᱲᱮ ᱮᱯᱲᱮ ᱨᱮᱱᱟᱜ ᱠᱟᱛᱷᱟ ᱜᱮ ᱵᱟᱹᱱᱩᱜᱼᱟ᱾ ᱟᱵᱚ ᱫᱚ ᱥᱚᱛ ᱨᱮᱱᱟᱜ ᱠᱟᱛᱷᱟ ᱟᱨ ᱥᱚᱛ ᱨᱮᱱᱟᱜ ᱜᱮᱵᱚ ᱠᱟᱹᱢᱤ ᱠᱟᱱᱟ᱾ ᱢᱮᱱᱠᱷᱟᱱ ᱱᱚᱝᱠᱟᱱ ᱥᱚᱛ ᱪᱩᱨᱤᱛ ᱟᱨ ᱥᱚᱛ ᱨᱮᱱᱟᱝ ᱡᱟᱦᱟᱸ ᱱᱤᱨᱟᱹᱭ ᱦᱚᱲᱢᱚ, ᱱᱤᱨᱟᱹᱭ ᱢᱚᱱᱮ, ᱱᱚᱣᱟ ᱫᱚ ᱵᱟᱹᱭ ᱵᱟᱹᱭᱛᱮ ᱡᱚᱠᱷᱚᱱ ᱟᱠᱚ ᱥᱟᱞᱟᱜ ᱵᱤᱱ ᱥᱟᱶᱜᱼᱟ, ᱟᱠᱚ ᱥᱟᱞᱟᱜ ᱵᱤᱱ ᱜᱟᱛᱮᱜᱼᱟ ᱟᱨ ᱟᱠᱚᱣᱟᱜ ᱡᱚᱠᱷᱚᱱ ᱵᱤᱱ ᱡᱚᱢ ᱧᱩᱭᱟ, ᱮᱱᱠᱷᱟᱱ ᱟᱹᱵᱤᱱ ᱵᱟᱹᱭ ᱵᱟᱹᱭᱛᱮ ᱟᱹᱵᱤᱱ ᱵᱚᱸᱜᱟ ᱴᱷᱮᱱ ᱠᱷᱚᱱ ᱵᱤᱱ ᱥᱟᱦᱟᱜ ᱠᱟᱱᱟ ᱟᱨ ᱵᱤᱱ ᱥᱟᱦᱟᱜᱼᱟ ᱟᱨ ᱵᱤᱱ ᱵᱷᱟᱹᱰᱩᱣᱟᱹᱜᱼᱟ᱾ ᱡᱩᱫᱤ ᱵᱤᱱ ᱵᱷᱟᱹᱰᱣᱟᱹ ᱞᱮᱱᱠᱷᱟᱱ ᱟᱹᱵᱤᱱ ᱨᱮᱱ ᱵᱚᱸᱜᱟ ᱵᱩᱨᱩ ᱟᱫᱚ ᱟᱹᱵᱤᱱᱟᱜ ᱵᱟᱭ ᱢᱚᱱᱮᱭᱟᱵᱤᱱᱟ, ᱟᱨ ᱟᱹᱵᱤᱱᱟᱜ ᱵᱚᱸᱜᱟ ᱵᱩᱨᱩ ᱨᱮ ᱵᱟᱭ ᱥᱮᱱᱚᱜ ᱥᱟᱱᱟ ᱵᱤᱱᱟ, ᱟᱨ ᱪᱟᱸᱫᱟ ᱪᱟᱯᱚᱴ ᱮᱢ ᱞᱟᱹᱜᱤᱫ ᱦᱚᱸ, ᱵᱟᱠᱷᱟᱱ ᱡᱟᱦᱟᱸ ᱜᱮ ᱱᱟᱦᱟᱜ ᱟᱵᱚᱣᱟᱜ ᱪᱩᱨᱩᱡ ᱪᱟᱣᱞᱮ ᱮᱢᱟᱱ ᱠᱚ ᱢᱮᱱᱟᱜ ᱟᱠᱟᱫᱼᱟ, ᱡᱟᱦᱟᱸ ᱛᱤᱱᱟᱹᱜ ᱜᱮ, ᱚᱱᱟ ᱞᱮᱠᱟ ᱛᱮᱫᱚ ᱟᱫᱚ ᱵᱟᱭ ᱢᱚᱱᱮᱭᱟᱵᱤᱱ ᱠᱷᱟᱱ ᱟᱹᱵᱤᱱ ᱫᱚ ᱫᱤᱱ ᱜᱮ ᱦᱟᱱᱟ ᱱᱟᱣᱟ ᱵᱟᱦᱱᱟᱭᱟᱵᱤᱱ ᱟᱨ ᱵᱟᱹᱵᱤᱱ ᱢᱮᱥᱟᱜᱼᱟ᱾ ᱟᱨ ᱟᱹᱵᱤᱱᱟᱜ ᱫᱚ ᱚᱠᱛᱚ ᱜᱮ ᱵᱟᱭ ᱠᱩᱲᱟᱹᱜᱼᱟ᱾ ᱚᱱᱟ ᱫᱚ ᱪᱮᱫᱟᱜ? ᱱᱚᱣᱟ ᱫᱚ ᱦᱩᱭᱩᱜ ᱠᱟᱱᱟ ᱟᱵᱚ ᱮᱴᱟᱜ ᱡᱟᱹᱛᱤ ᱫᱷᱚᱨᱚᱢ ᱵᱚᱸᱜᱟ ᱦᱟᱜ ᱜᱚᱵᱚᱞ ᱨᱮᱵᱚ ᱛᱟᱦᱮᱸ ᱠᱟᱱᱟ, ᱩᱱᱠᱩᱣᱟᱜ ᱩᱢᱩᱞ ᱨᱮᱵᱚᱱ ᱛᱟᱦᱮᱸᱭᱮᱱᱟ, ᱩᱱᱠᱩᱣᱟᱜ ᱩᱢᱩᱞ ᱛᱮᱜᱮ ᱵᱚ ᱵᱟᱹᱲᱤᱡ ᱮᱱᱟ᱾ ᱵᱟᱹᱲᱤᱡ ᱮᱱ ᱠᱷᱟᱱ ᱢᱚᱱᱮ ᱵᱟᱹᱲᱤᱡᱚᱜᱼᱟ, ᱟᱫᱚ ᱟᱢᱟᱜ ᱛᱮᱫᱚ ᱛᱤᱥ ᱦᱚᱸ ᱵᱟᱢ ᱢᱚᱱᱮᱭᱟ᱾ ᱱᱚᱣᱟ ᱠᱷᱟᱹᱛᱤᱨ ᱛᱮ ᱟᱵᱚ ᱫᱚ ᱮᱴᱟᱜ ᱡᱟᱹᱛᱤ ᱫᱷᱚᱨᱚᱢ ᱵᱚᱸᱜᱟ ᱫᱚ ᱵᱟᱝ ᱥᱮᱵᱟ ᱞᱟᱹᱠᱛᱤ ᱠᱟᱱᱟ᱾ ᱮᱠᱟᱞ᱾ ᱮᱱᱠᱷᱟᱱ ᱵᱷᱚᱵᱮᱱᱫᱨᱚ ᱜᱚᱢᱠᱮ, ᱱᱚᱰᱮ ᱵᱩᱴᱟᱹ ᱵᱩᱴᱤ ᱟᱭᱢᱟ ᱜᱟᱱ ᱠᱟᱛᱷᱟ ᱵᱚᱱ ᱠᱟᱛᱷᱟᱭᱮᱱᱟ ᱡᱮ ᱪᱮᱫᱟᱜ ᱠᱚᱨᱟᱣ ᱵᱟᱝ ᱞᱟᱹᱠᱛᱤ ᱠᱟᱱ ᱛᱟᱵᱚᱱᱟ, ᱚᱱᱟ ᱥᱟᱶᱛᱮ ᱪᱮᱫᱟᱜ ᱟᱵᱚᱨᱮᱱ ᱵᱚᱸᱜᱟ ᱵᱩᱨᱩ ᱨᱮ ᱢᱚᱱ ᱛᱟᱦᱮᱸ ᱫᱚᱨᱠᱟᱨ ᱠᱟᱱ ᱛᱟᱵᱚᱱᱟ, ᱱᱚᱣᱟ ᱦᱚᱸᱵᱚᱱ ᱠᱟᱛᱷᱟᱭᱮᱱᱟ᱾ ᱮᱱᱠᱷᱟᱱ ᱢᱩᱪᱟᱹᱫ ᱨᱮ ᱱᱚᱣᱟ ᱥᱚᱨᱚᱥᱚᱛᱤ ᱯᱩᱡᱟᱹ ᱦᱟᱸᱜ ᱥᱩᱨ ᱫᱤᱱ ᱨᱮᱜᱮ ᱦᱤᱡᱩᱜ ᱠᱟᱱᱟ, ᱮᱱᱠᱷᱟᱱ ᱱᱚᱣᱟ ᱢᱩᱪᱟᱹᱫ ᱨᱮ ᱪᱮᱫ ᱢᱮᱥᱮᱡᱽ ᱵᱤᱱ ᱮᱢᱟ ᱠᱚᱣᱟ ᱟᱵᱚᱨᱮᱱ ᱡᱩᱣᱟᱹᱱ ᱠᱚᱲᱟ ᱠᱩᱲᱤ ᱜᱤᱫᱟᱹᱨ ᱠᱚ? ᱱᱚᱣᱟ ᱢᱟ ᱛᱮᱦᱮᱧᱟᱜ ᱫᱤᱱ ᱨᱮ ᱵᱷᱟᱨᱚᱛ ᱫᱚ ᱡᱟᱦᱟᱸ ᱵᱚᱱ ᱟᱸᱡᱚᱢᱮᱜᱼᱟ, ᱟᱹᱭᱠᱟᱹᱣᱮᱜᱼᱟ ᱵᱚᱱ, ᱵᱷᱟᱨᱚᱛ ᱫᱚ ᱢᱤᱫᱴᱟᱝ ᱦᱤᱱᱫᱩ ᱨᱟᱥᱴᱨᱚ ᱨᱮᱠᱚ ᱵᱮᱱᱟᱣᱟ᱾ ᱚᱱᱟ ᱠᱷᱟᱹᱛᱤᱨ ᱛᱮ ᱰᱟᱭᱨᱮᱠᱴᱞᱤ ᱦᱤᱱᱫᱩ ᱵᱷᱩᱜᱟᱹᱜ ᱨᱮᱠᱚ ᱥᱟᱢᱵᱟᱣᱮᱫ ᱵᱚᱱᱟ᱾ ᱟᱨ ᱟᱵᱚ ᱦᱚᱸ ᱚᱱᱠᱟ ᱜᱮ ᱱᱟᱜ ᱵᱚᱱ ᱥᱟᱹᱨᱤᱜ ᱠᱟᱱᱟ᱾ ᱟᱵᱚ ᱵᱚᱱ ᱥᱟᱹᱨᱤᱜ ᱠᱟᱱᱟ ᱱᱚᱣᱟ, ᱟᱠᱚᱨᱮᱱ ᱵᱚᱸᱜᱟ ᱵᱩᱨᱩ ᱥᱚᱠᱛᱚ ᱵᱚ ᱫᱮᱵᱟ ᱥᱮᱵᱟᱭᱮᱫ ᱠᱚᱣᱟ᱾ ᱟᱵᱚ ᱜᱚᱱᱮᱥ ᱯᱩᱡᱟ ᱦᱩᱭᱱᱟ, ᱵᱤᱥᱠᱚᱨᱢᱟ ᱦᱩᱭᱱᱟ, ᱥᱚᱨᱚᱥᱚᱛᱤ ᱦᱩᱭᱱᱟ, ᱟᱨ ᱫᱩᱨᱜᱟ ᱯᱩᱡᱟ ᱦᱩᱭᱱᱟ, ᱠᱟᱞᱤ ᱯᱩᱡᱟ ᱦᱩᱭᱱᱟ᱾ ᱱᱚᱣᱟ ᱡᱟᱦᱟᱸ ᱵᱚᱸᱜᱟ ᱵᱩᱨᱩ ᱨᱮᱱᱟᱜ ᱵᱤᱫᱷᱤ ᱵᱤᱫᱷᱟᱱ ᱟᱵᱚ ᱥᱚᱠᱛᱚ ᱵᱚᱱ ᱯᱟᱸᱡᱟ ᱠᱟᱫᱟ᱾ ᱮᱱᱠᱷᱟᱱ ᱟᱠᱚ ᱫᱚ ᱱᱟᱜ ᱦᱤᱱᱫᱩ ᱴᱚᱨᱚᱰᱟᱝ ᱨᱮᱠᱚ ᱥᱟᱢᱵᱟᱣ ᱡᱟᱣᱨᱟ ᱟᱠᱟᱫ ᱵᱚᱱᱟ᱾ ᱟᱠᱚᱣᱟᱜ ᱞᱮᱠᱟᱛᱮ ᱡᱚᱛᱚᱣᱟᱜ ᱵᱤᱱ ᱢᱟᱱᱟᱣᱟ ᱟᱨ ᱵᱤᱱ ᱢᱮᱱᱟ, "ᱟᱞᱮ ᱫᱚᱞᱮ ᱯᱨᱟᱠᱨᱤᱛᱤᱠ ᱯᱩᱡᱟᱨᱤ ᱠᱟᱱᱟ, ᱟᱞᱮ ᱫᱚ ᱥᱤᱨᱡᱚᱱ ᱞᱮ ᱵᱚᱸᱜᱟ ᱦᱟᱜᱼᱟ" ᱢᱮᱱᱛᱮ ᱡᱚᱛᱚ ᱜᱮᱵᱚᱱ ᱢᱮᱱᱮᱜᱼᱟ᱾ ᱢᱮᱱᱠᱷᱟᱱ ᱵᱟᱥᱛᱚᱵ ᱨᱮ ᱚᱱᱠᱟ ᱦᱩᱭᱩᱜ ᱠᱟᱱᱟ ᱠᱤ? ᱟᱵᱚ ᱢᱩᱨᱛᱤ ᱵᱚᱱ ᱵᱚᱸᱜᱟ ᱟᱠᱚ ᱠᱟᱱᱟ, ᱟᱵᱚᱨᱮᱱ ᱜᱤᱫᱽᱨᱟᱹ ᱟᱵᱚ ᱜᱮᱵᱚᱱ ᱰᱷᱟᱠᱟ ᱤᱫᱤᱭᱮᱫ ᱠᱚᱣᱟ ᱢᱩᱨᱛᱤ ᱵᱚᱸᱜᱟ, ᱟᱨ ᱵᱚᱱ ᱢᱮᱱᱮᱜᱼᱟ, "ᱵᱟᱝᱟ, ᱟᱞᱮ ᱫᱚ ᱟᱯᱮ ᱠᱷᱚᱱ ᱫᱚᱞᱮ ᱡᱩᱫᱟᱹ ᱜᱮᱭᱟ᱾" ᱵᱟᱝ ᱜᱮ᱾ ᱡᱩᱫᱟᱹ ᱡᱩᱫᱤᱢ ᱩᱭᱦᱟᱹᱨᱮᱫ ᱠᱷᱟᱱ ᱫᱚ ᱦᱚᱲ ᱜᱮᱢ ᱡᱩᱫᱟᱹ ᱩᱛᱟᱹᱨᱚᱜ, ᱟᱨ ᱵᱟᱝᱠᱷᱟᱱ ᱫᱚ ᱱᱟᱜ ᱚᱱᱟ ᱴᱚᱨᱚᱰᱟᱝ ᱨᱮᱠᱚ ᱥᱟᱢᱵᱟᱣ ᱢᱮᱭᱟ᱾ ᱚᱱᱟ ᱛᱮᱠᱚ ᱥᱟᱢᱵᱟᱣ ᱪᱟᱵᱟ ᱟᱠᱟᱫ ᱵᱚᱱᱟ᱾ ᱦᱤᱱᱫᱩ ᱨᱟᱥᱴᱨᱚ ᱱᱟᱦᱟᱜ ᱠᱚ ᱵᱮᱱᱟᱣᱟ᱾ ᱱᱮᱛᱟᱨ ᱢᱟ ᱱᱚᱜᱼᱚᱭ ᱱᱟ ᱟᱞᱮ ᱩᱲᱤᱥᱥᱟ ᱨᱮᱢᱟ ᱡᱟᱦᱮᱨ ᱜᱟᱲ ᱵᱷᱤᱛᱨᱤ ᱠᱚᱨᱮ ᱠᱚ ᱡᱚᱜᱚᱱᱱᱟᱛᱷ ᱢᱩᱫᱽᱨᱤ ᱠᱚ ᱱᱟᱦᱟᱜ ᱠᱚ ᱵᱮᱱᱟᱣ ᱟᱞᱮ ᱞᱟᱹᱜᱤᱫ᱾ ᱠᱟᱹᱡ ᱠᱟᱹᱡ ᱛᱮ ᱚᱱᱟ ᱢᱟᱱᱚᱥᱤᱠ ᱠᱚ ᱥᱟᱢᱵᱟᱣ ᱟᱞᱮ ᱠᱟᱱᱟ᱾ ᱚᱱᱟᱛᱮ ᱟᱵᱚ ᱱᱟᱥᱮᱱᱟᱜ ᱦᱩᱸᱥᱤᱭᱟᱹᱨᱚᱜ ᱫᱚᱨᱠᱟᱨ, ᱪᱤᱨᱜᱟᱹᱞ ᱫᱚᱨᱠᱟᱨ᱾ ᱦᱤᱱᱫᱩ ᱵᱚᱱ ᱞᱟᱹᱜᱤᱫ ᱠᱚ, ᱪᱤᱠᱟᱹᱛᱮ ᱦᱤᱱᱫᱩ ᱨᱮᱱᱟᱜ ᱵᱚᱸᱜᱟ ᱵᱩᱨᱩ ᱛᱟᱨᱟ ᱛᱟᱨᱟᱢ ᱢᱟᱱᱟᱣ ᱯᱟᱹᱛᱭᱟᱹᱣᱟᱜ ᱠᱟᱱ ᱠᱷᱟᱱ ᱫᱚ ᱱᱟᱦᱟᱜ, ᱮᱱᱠᱷᱟᱱ ᱟᱢ ᱫᱚᱠᱚ ᱦᱤᱱᱫᱩ ᱢᱮᱭᱟ᱾ ᱮᱱᱠᱷᱟᱱ ᱦᱤᱱᱫᱩ ᱢᱮᱭᱟ ᱠᱚ ᱡᱩᱫᱤ, ᱮᱱᱠᱷᱟᱱ ᱫᱚ ᱱᱟᱦᱟᱜ ᱟᱢ ᱪᱮᱫ ᱞᱮᱠᱟᱛᱮᱢ ᱧᱟᱢ ᱠᱟᱱᱟ? ᱟᱢᱟᱜ ᱟᱞᱟᱜᱽ ᱜᱮᱭᱟᱢ, ᱥᱟᱨᱱᱟᱢ ᱧᱟᱢ ᱠᱟᱱᱟ, ᱥᱟᱹᱨᱤᱢ ᱧᱟᱢ ᱠᱟᱱᱟ, ᱵᱤᱫᱤᱱᱮᱢ ᱧᱟᱢ ᱠᱟᱱᱟ, ᱪᱮᱫ ᱠᱚᱪᱚᱢ ᱧᱟᱢ ᱠᱟᱱᱟ᱾ ᱛᱮᱦᱮᱧ ᱟᱢᱛᱮ ᱟᱢ ᱵᱟᱢ ᱴᱷᱤᱠᱟᱹ ᱟᱠᱟᱫ ᱪᱤᱞᱤ ᱡᱟᱹᱛᱤ ᱦᱚᱲ ᱠᱟᱹᱱᱟᱹᱧ, ᱪᱤᱞᱤ ᱫᱷᱚᱨᱚᱢ ᱯᱟᱹᱛᱭᱟᱹᱣᱟᱱ ᱦᱚᱲ ᱠᱟᱹᱱᱟᱹᱧ᱾ ᱛᱮᱦᱮᱧ ᱜᱩᱨᱩ ᱜᱚᱢᱠᱮ ᱠᱞᱤᱭᱟᱨ ᱮ ᱚᱞ ᱠᱟᱫᱼᱟ ᱞᱟᱠᱪᱟᱨ ᱥᱮᱨᱮᱧ ᱨᱮ, ᱦᱤᱱᱫᱩ ᱫᱷᱚᱨᱚᱢ ᱞᱟᱠᱪᱟᱨ ᱥᱮᱨᱮᱧ ᱨᱮ ᱥᱟᱨᱱᱟ ᱫᱷᱚᱨᱚᱢ ᱫᱟᱨᱮ ᱫᱟ ᱵᱚᱱ ᱡᱤᱭᱟᱹᱲ ᱦᱟᱨᱟᱭᱟ, ᱚᱱᱟ ᱠᱟᱛᱷᱟᱭ ᱚᱞ ᱠᱟᱫᱟ᱾ ᱢᱮᱱᱠᱷᱟᱱ ᱚᱱᱟ ᱠᱟᱛᱷᱟ ᱛᱮᱦᱮᱧ ᱜᱩᱨᱩ ᱦᱚᱸ ᱵᱚ ᱞᱮᱵᱮᱫ ᱯᱟᱨᱚᱢ ᱠᱮᱫᱮᱭᱟ᱾ ᱟᱠᱚ ᱛᱮᱦᱮᱧ ᱦᱤᱱᱫᱩ ᱴᱚᱨᱚᱰᱟᱝ ᱨᱮᱠᱚ ᱥᱟᱢᱵᱟᱣ ᱪᱟᱵᱟ ᱡᱟᱣᱨᱟ ᱟᱠᱟᱫ ᱵᱚᱱᱟ᱾ ᱛᱮᱦᱮᱧ ᱟᱹᱵᱤᱱ ᱧᱮᱞ ᱠᱚᱵᱤᱱ, ᱡᱟᱦᱟᱸ ᱜᱮ ᱱᱟᱦᱟᱜ ᱦᱚᱲ ᱜᱚᱱᱣᱟ ᱥᱚᱨᱚᱥᱚᱛᱤ ᱯᱩᱡᱟ ᱨᱮ ᱥᱚᱠᱛᱚ ᱜᱤᱫᱽᱨᱟᱹ ᱠᱚᱠᱚ ᱥᱟᱯᱲᱟᱣ ᱠᱚᱣᱟ ᱟᱨ ᱠᱚ ᱵᱷᱮᱡᱟ ᱠᱚᱣᱟ᱾ ᱱᱤᱛᱚᱜ ᱠᱷᱚᱱ ᱠᱚ ᱪᱮᱫ ᱟᱠᱚ ᱠᱟᱱᱟ᱾ ᱚᱱᱟᱛᱮ ᱟᱹᱞᱤᱧ ᱯᱟᱥᱴᱟ ᱥᱮᱫ ᱠᱷᱚᱱ ᱱᱤᱭᱟᱹ ᱞᱤᱧ ᱢᱮᱱᱟ, ᱵᱚᱭᱦᱟ, ᱟᱪᱮᱛᱚᱜ ᱢᱟ, ᱟᱹᱠᱤᱞᱚᱜ ᱢᱟ, ᱩᱭᱦᱟᱹᱨᱚᱜ ᱢᱟ᱾ ᱪᱮᱫᱟᱜ ᱪᱮ ᱱᱚᱣᱟ ᱜᱮ ᱱᱟᱦᱟᱜ ᱚᱠᱛᱚ, ᱱᱚᱣᱟ ᱚᱠᱛᱚ ᱨᱮ ᱡᱩᱫᱤ ᱵᱟᱢ ᱪᱤᱨᱜᱟᱹᱞᱚᱜᱼᱟ, ᱮᱱᱠᱷᱟᱱ ᱫᱚ ᱱᱟᱦᱟᱜ ᱱᱚᱣᱟ ᱡᱟᱦᱟᱸ ᱟᱠᱚ ᱦᱤᱱᱫᱩ ᱱᱟᱦᱟᱜ ᱠᱚ ᱩᱭᱦᱟᱹᱨ ᱟᱠᱟᱱᱟ, ᱦᱤᱱᱫᱩᱥᱛᱟᱱ ᱱᱟᱦᱟᱜ ᱡᱟᱦᱟᱸ ᱠᱚ ᱵᱮᱱᱟᱣᱟ, ᱠᱚ ᱦᱤᱱᱫᱩ ᱨᱟᱥᱴᱨᱚ ᱠᱚ ᱵᱮᱱᱟᱣᱟ, ᱟᱫᱚ ᱱᱟᱦᱟᱜ ᱠᱚ ᱥᱟᱹᱨᱤ ᱩᱛᱟᱹᱨᱚᱜ ᱜᱮᱭᱟ᱾ ᱚᱱᱟᱛᱮ ᱟᱢ ᱡᱩᱫᱤᱢ ᱵᱷᱮᱜᱟᱨ ᱜᱮᱢ ᱩᱭᱦᱟᱹᱨᱚᱜ ᱠᱟᱱ ᱠᱷᱟᱱ, ᱵᱷᱮᱜᱟᱨ ᱜᱮᱢ ᱢᱚᱱᱮᱭᱮᱫ ᱠᱟᱱ ᱠᱷᱟᱱ, ᱛᱮᱦᱮᱧ ᱠᱷᱚᱱ ᱜᱮ ᱵᱷᱮᱜᱟᱨᱚᱜ ᱮᱦᱚᱵ ᱢᱮ᱾ ᱟᱨ ᱟᱹᱞᱤᱧ ᱢᱟᱞᱤᱧ ᱩᱭᱦᱟᱹᱨᱟ, ᱱᱚᱣᱟ ᱡᱟᱦᱟᱸ ᱠᱟᱛᱷᱟ ᱞᱤᱧ ᱨᱚᱲᱮᱫᱼᱟ, ᱡᱚᱛᱚ ᱦᱚᱲᱟᱜ ᱞᱩᱛᱩᱨ ᱨᱮ ᱛᱟᱨᱠᱷᱚᱜ ᱢᱟ, ᱟᱨ ᱚᱠᱚᱭ ᱦᱚᱸ ᱜᱤᱫᱽᱨᱟᱹ ᱥᱚᱨᱚᱥᱚᱛᱤ ᱯᱩᱡᱟᱹ ᱨᱮ ᱟᱞᱚᱵᱚᱱ ᱵᱷᱮᱡᱟ ᱠᱚᱣᱟ᱾ ᱡᱩᱫᱤ ᱵᱚᱱ ᱵᱷᱮᱡᱟᱭᱮᱫ ᱠᱚᱣᱟ, ᱮᱱᱠᱷᱟᱱ ᱦᱤᱱᱫᱩ ᱨᱮᱱᱟᱜ ᱠᱚ ᱥᱟᱢᱵᱟᱣ ᱵᱚᱱᱟ, ᱟᱨ ᱵᱟᱵᱚᱱ ᱯᱩᱪᱩᱡ ᱫᱟᱲᱮᱭᱟᱜᱼᱟ᱾ ᱚᱱᱟᱛᱮ ᱵᱤᱞᱠᱩᱞ ᱟᱞᱚᱯᱮ ᱵᱷᱮᱡᱟ ᱠᱚᱣᱟ᱾ ᱟᱞᱮ ᱜᱤᱫᱽᱨᱟᱹ ᱵᱟᱞᱮ ᱵᱷᱮᱡᱟᱭᱮᱫ ᱠᱚᱣᱟ, ᱟᱞᱮ ᱨᱮᱱ ᱦᱚᱸᱠᱚ ᱚᱞᱚᱜ ᱠᱟᱱ ᱜᱮᱭᱟ, ᱟᱞᱮ ᱞᱮ ᱢᱟᱱᱟ ᱟᱠᱟᱫ ᱠᱚᱣᱟ, ᱢᱟᱱᱟᱣ ᱟᱠᱟᱱᱟ ᱠᱚ, ᱪᱮᱫ ᱟᱠᱟᱫ ᱠᱚ ᱡᱮ ᱱᱚᱣᱟ ᱡᱤᱱᱤᱥ ᱨᱮᱫᱚ ᱵᱟᱝ ᱜᱮ᱾ ᱚᱱᱟᱛᱮ ᱱᱟᱦᱟᱜ ᱟᱞᱮ ᱨᱮᱱ ᱜᱤᱫᱽᱨᱟᱹ ᱫᱚ ᱵᱟᱠᱚ ᱪᱟᱞᱟᱜᱼᱟ᱾ ᱫᱟᱭᱟ ᱠᱟᱛᱮ ᱟᱯᱮ ᱦᱚᱸ ᱢᱟ ᱱᱚᱣᱟ ᱡᱟᱹᱛᱤ ᱵᱟᱧᱪᱟᱣ ᱞᱟᱹᱜᱤᱫ ᱡᱚᱛᱚ ᱦᱚᱲ ᱛᱮᱜᱮ ᱵᱚᱱ ᱠᱩᱨᱩᱢᱩᱴᱩᱭᱟ᱾ ᱟᱨ ᱟᱯᱮ ᱜᱤᱫᱽᱨᱟᱹ ᱠᱚ ᱟᱞᱚᱯᱮ ᱵᱷᱮᱡᱟ ᱠᱚᱣᱟ, ᱡᱚᱛᱚ ᱦᱚᱲ ᱢᱟᱱᱟ ᱨᱩᱣᱟᱹᱲ ᱠᱚᱯᱮ ᱜᱤᱫᱽᱨᱟᱹ ᱠᱚ᱾ ᱟᱨ ᱱᱚᱣᱟ ᱨᱮᱱᱟᱜ ᱠᱟᱛᱷᱟ ᱥᱟᱹᱨᱤ ᱠᱷᱟᱹᱞᱤ ᱡᱚᱛᱚ ᱨᱟᱹᱲ ᱥᱚᱡᱷᱮ ᱟᱠᱚ ᱯᱮ ᱟᱨ ᱢᱮᱛᱟ ᱠᱚᱯᱮ ᱡᱮ ᱵᱟᱝᱟ, ᱱᱚᱣᱟ ᱫᱚ ᱟᱵᱚᱣᱟᱜ ᱵᱚᱸᱜᱟ ᱵᱩᱨᱩ ᱫᱚ ᱵᱟᱝ ᱠᱟᱱᱟ᱾ ᱚᱱᱟᱛᱮ ᱟᱹᱞᱤᱧ ᱫᱚᱞᱤᱧ ᱢᱮᱱᱮᱫᱼᱟ, ᱟᱵᱚᱨᱮᱱ ᱦᱚᱲ ᱮᱠᱟᱞ ᱜᱮ ᱥᱚᱨᱚᱥᱚᱛᱤ ᱯᱩᱡᱟᱹ ᱨᱮ ᱟᱞᱚᱯᱮ ᱪᱟᱞᱟᱜᱼᱟ᱾ ᱟᱭᱢᱟ ᱟᱭᱢᱟ ᱥᱟᱨᱦᱟᱣ ᱜᱚᱝᱠᱮ᱾ ᱚᱱᱟ ᱥᱟᱶᱛᱮ ᱟᱨ ᱱᱟᱣᱟ ᱟᱭᱤᱱ ᱠᱚ ᱟᱹᱜᱩᱭᱮᱫᱟ ᱦᱟᱸᱜ, ᱰᱤᱞᱤᱥᱴᱤᱝ ᱤᱫᱤ ᱠᱟᱛᱮ ᱦᱟᱸᱜ, ᱡᱟᱦᱟᱸ ᱞᱮᱠᱟ ᱵᱟᱠᱷᱟᱱ ᱫᱚ ᱥᱟᱱᱟᱢ ᱠᱚ ᱦᱟᱸᱜ ᱠᱚ ᱰᱤᱞᱤᱥᱴᱤᱝ ᱵᱚᱱᱟ, ᱱᱚᱣᱟ ᱦᱚᱸ ᱩᱭᱦᱟᱹᱨ ᱠᱟᱛᱮ ᱵᱚᱱ ᱫᱚᱦᱚ ᱠᱟᱜ ᱢᱟ᱾ ᱟᱨ ᱱᱚᱣᱟ ᱠᱚ ᱤᱫᱤ ᱠᱟᱛᱮ ᱟᱯᱮ ᱠᱚ ᱪᱮᱫ ᱯᱮ ᱩᱭᱦᱟᱹᱨ ᱮᱫᱟ, ᱚᱱᱟ ᱠᱚᱦᱚᱸ ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ, ᱠᱟᱛᱷᱟ ᱨᱟᱠᱟᱵ ᱛᱟᱵᱚᱱ ᱯᱮ᱾ ᱟᱨ ᱡᱟᱹᱥᱛᱤ ᱠᱷᱚᱱᱟᱜ ᱡᱟᱹᱥᱛᱤ ᱪᱮᱥᱴᱟᱭ ᱛᱟᱵᱚᱱ ᱯᱮ ᱡᱮ ᱱᱚᱣᱟ ᱡᱟᱦᱟᱸ ᱥᱚᱨᱚᱥᱚᱛᱤ ᱯᱩᱡᱟᱹ ᱨᱮ ᱵᱟᱝ ᱥᱮᱞᱮᱫᱚᱜ ᱞᱟᱹᱜᱤᱫ ᱛᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ, ᱟᱨ ᱚᱱᱟ ᱥᱟᱶᱛᱮ ᱟᱭᱢᱟ ᱟᱭᱢᱟ ᱥᱟᱨᱦᱟᱣ ᱤᱧ ᱪᱟᱞ ᱟᱹᱠᱤᱱᱟ ᱵᱷᱚᱵᱮᱱᱫᱨᱚ ᱜᱚᱝᱠᱮ, ᱚᱱᱟ ᱥᱟᱶᱛᱮ ᱱᱤᱞᱚᱢᱚᱱᱤ ᱜᱚᱝᱠᱮ ᱛᱟᱹᱠᱤᱱ ᱛᱮᱦᱮᱧ ᱱᱚᱜᱼᱚᱭ ᱱᱚᱝᱠᱟᱱ ᱫᱤᱱ ᱨᱮ ᱱᱚᱝᱠᱟᱱᱟᱜ ᱢᱮᱥᱮᱡᱽ ᱠᱚ ᱮᱢ ᱞᱟᱹᱜᱤᱫ ᱛᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱟᱨᱦᱚᱸ ᱫᱚᱥᱨᱟ ᱛᱮ ᱥᱟᱹᱜᱩᱱ ᱡᱚᱦᱟᱨ᱾ ᱡᱚᱦᱟᱨ᱾